ᱥᱟᱫ ᱨᱮᱱᱟᱜ ᱱᱚᱣᱟ ᱢᱟᱹᱱᱢᱤ ᱡᱤᱣᱤ ᱫᱚ, ᱵᱟᱹᱱᱩᱜ ᱟᱱᱟ ᱮᱠᱟᱞ ᱱᱤᱨᱤᱠ ᱛᱷᱟᱹᱣᱤ ᱫᱚ, ᱛᱤᱢᱤᱱ ᱨᱮ ᱪᱚᱝ ᱫᱩᱲᱩᱡᱚᱜᱼᱟ ᱚᱠᱚᱭ ᱵᱟᱰᱟᱭᱟᱭ, ᱚᱠᱚᱭ ᱵᱟᱰᱟᱭᱟᱭ, ᱛᱤᱢᱤᱱ ᱨᱮ ᱪᱚᱝ ᱫᱩᱲᱩᱡᱚᱜᱼᱟ ᱚᱠᱚᱭ ᱵᱟᱰᱟᱭᱟ᱾ ᱥᱟᱱᱟᱢ ᱠᱚᱜᱮ ᱡᱚᱦᱟᱨ᱾ ᱟᱨ ᱢᱤᱫᱴᱟᱝ ᱱᱟᱣᱟ ᱵᱷᱤᱰᱤᱭᱳ ᱟᱛᱮᱫ ᱟᱯᱮ ᱠᱚ ᱛᱟᱞᱟᱨᱤᱧ ᱦᱮᱡ ᱥᱮᱴᱮᱨ ᱮᱱᱟ ᱤᱧ ᱜᱮ ᱢᱤᱭᱩᱛᱤ ᱦᱟᱸᱥᱫᱟ ᱚᱯᱷᱤᱥᱤᱭᱟᱞ᱾ ᱟᱨ ᱛᱮᱦᱮᱧ ᱫᱚ ᱜᱳᱯᱟᱞᱯᱩᱨ ᱟᱛᱳ ᱨᱮᱧ ᱦᱮᱡ ᱟᱠᱟᱱᱟ, ᱢᱟᱱᱮ ᱛᱮᱦᱮᱧ ᱫᱚ ᱵᱟᱹᱧ ᱦᱮᱡ ᱟᱠᱟᱱᱟ, ᱦᱚᱞᱟᱧ ᱦᱮᱡ ᱟᱠᱟᱱᱟ᱾ ᱦᱚᱞᱟ ᱠᱟᱨᱟᱢ ᱛᱟᱦᱮᱸ ᱠᱟᱱ ᱛᱟᱠᱚᱣᱟ, ᱚᱱᱟᱛᱮ ᱠᱟᱨᱟᱢ ᱧᱮᱞᱤᱧ ᱦᱮᱡ ᱮᱱᱟ᱾ ᱟᱨ ᱦᱮᱡ ᱠᱟᱛᱮ ᱱᱚᱰᱮ ᱡᱟᱦᱟᱸᱭ ᱫᱚ ᱵᱟᱯᱮ ᱴᱷᱟᱹᱣᱠᱟᱹᱭᱮᱭᱟ, ᱟᱨ ᱟᱡ ᱠᱩᱲᱤ ᱜᱤᱫᱽᱨᱟᱹ ᱡᱟᱦᱟᱸᱭ, ᱩᱱᱤ ᱫᱚᱯᱮ ᱴᱷᱟᱹᱣᱠᱟᱹᱭᱮᱭᱟ᱾ ᱛᱚ ᱡᱟᱦᱟᱸᱭ ᱯᱮ ᱱᱤᱛᱚᱜ ᱯᱮ ᱧᱮᱞᱮᱭᱟ, ᱩᱱᱤ ᱫᱚ ᱰᱚᱜᱚᱨᱢᱩᱱᱤ ᱴᱩᱰᱩ ᱟᱡ ᱟᱭᱳ ᱠᱟᱱᱟᱭ᱾ ᱟᱨ ᱱᱩᱭ ᱪᱮᱫ ᱞᱮᱠᱟ ᱠᱟᱛᱮ ᱥᱚᱝᱜᱨᱟᱢ ᱠᱟᱛᱮ, ᱥᱚᱝᱥᱟᱨ ᱠᱟᱛᱮ ᱟᱨ ᱜᱤᱫᱽᱨᱟᱹᱭ ᱦᱚᱲ ᱠᱟᱜ ᱠᱤᱱᱟ, ᱚᱱᱟ ᱜᱮᱵᱚᱱ ᱟᱨᱠᱤ ᱩᱱᱤᱭᱟᱜ ᱢᱚᱪᱟ ᱠᱷᱚᱱ ᱜᱮ᱾ ᱟᱫᱚ ᱪᱚᱞᱚ ᱛᱟᱦᱚᱞᱮ ᱩᱱᱤᱭᱟᱜ ᱢᱚᱪᱟ ᱠᱷᱚᱱ ᱵᱚᱱ ᱟᱸᱡᱚᱢᱟ ᱟᱨ ᱩᱱᱤᱭᱟᱜ ᱩᱯᱨᱩᱢ ᱠᱟᱹᱴᱤᱡ ᱵᱚᱱ ᱵᱟᱲᱟᱭ ᱞᱮᱜᱮ᱾ ᱛᱟᱦᱚᱞᱮ ᱡᱚᱦᱟᱨ ᱜᱮ᱾ ᱡᱚᱦᱟᱨ ᱜᱮ᱾ ᱟᱨ ᱱᱩᱭ ᱫᱚ, ᱧᱩᱛᱩᱢ ᱟᱨ ᱟᱹᱛᱩ ᱧᱩᱛᱩᱢ ᱠᱟᱹᱴᱤᱡ ᱞᱟᱹᱭ ᱟᱠᱚ ᱢᱮ᱾ ᱟᱹᱛᱩ ᱧᱩᱛᱩᱢ ᱫᱚ ᱜᱳᱯᱟᱞᱯᱩᱨ ᱟᱨ ᱧᱩᱛᱩᱢ ᱛᱤᱧ ᱫᱚ ᱡᱷᱚᱨᱱᱟ ᱴᱩᱰᱩ᱾ ᱟᱫᱚ ᱱᱚᱰᱮ ᱦᱮᱡ ᱠᱟᱛᱮ ᱜᱤᱧ ᱟᱸᱡᱚᱢ ᱠᱮᱫᱟ, ᱱᱩᱭ ᱟᱹᱰᱤ ᱢᱟᱨᱟᱝ ᱢᱟᱱᱮ ᱜᱟᱭᱱᱟᱦᱟᱨ ᱮ ᱛᱟᱦᱮᱸ ᱠᱟᱱᱟ᱾ ᱜᱟᱭᱱᱟᱦᱟᱨ ᱵᱚᱞᱛᱮ ᱮᱱᱮᱡ ᱥᱮᱨᱮᱧ, ᱡᱟᱛᱨᱟ ᱟᱨᱴᱤᱥᱴ, ᱢᱟᱱᱮ ᱡᱟᱛᱨᱟ ᱦᱚᱸᱭ ᱡᱟᱛᱨᱟ ᱟᱠᱟᱫᱟ ᱟᱨ ᱜᱟᱭᱟᱱ ᱦᱚᱸ᱾ ᱛᱚ ᱩᱱᱤ ᱪᱮᱫ ᱞᱮᱠᱟ ᱠᱟᱛᱮ ᱱᱚᱣᱟ ᱜᱟᱭᱟᱱ ᱨᱮ ᱦᱮᱡ ᱮᱱᱟᱭ ᱟᱨ ᱜᱟᱭᱟᱱ ᱨᱮ ᱛᱟᱦᱮᱸ ᱠᱟᱱᱟᱭ ᱟᱨ ᱱᱤᱛᱚᱜ ᱫᱚ ᱥᱮᱨᱮᱧ ᱜᱮᱭᱟᱭ, ᱵᱟᱝ ᱫᱚ ᱵᱟᱝ, ᱥᱮᱨᱮᱧ ᱦᱚᱸᱧ ᱟᱸᱡᱚᱢ ᱟᱠᱟᱫ ᱛᱟᱭ ᱜᱮᱭᱟ, ᱠᱤᱱᱛᱩ ᱚᱱᱠᱟ ᱵᱟᱭᱨᱮ ᱠᱚᱨᱮ ᱫᱚ ᱵᱟᱭ ᱥᱮᱨᱮᱧᱟ, ᱱᱤᱭᱟᱹ ᱟᱹᱛᱩ ᱚᱲᱟᱜ ᱠᱚᱨᱮ ᱜᱮ ᱥᱮᱨᱮᱧᱟ᱾ ᱛᱚ ᱚᱱᱟ ᱨᱮᱫᱚ ᱨᱟᱹᱥᱠᱟᱹ ᱮᱢ ᱫᱟᱲᱮᱭᱟᱠᱚᱣᱟ, ᱡᱟᱦᱟᱱᱟᱜ ᱚᱱᱟ ᱵᱟᱯᱞᱟ ᱵᱷᱟᱸᱰᱟᱱ ᱡᱷᱚᱛᱚ ᱨᱚᱠᱚᱢᱟᱜ ᱱᱤᱭᱚᱢ ᱠᱟᱹᱱᱩᱱᱮ ᱵᱟᱲᱟᱭᱟ᱾ ᱛᱚ ᱪᱚᱞᱚ ᱛᱟᱦᱚᱞᱮ ᱩᱱᱤ ᱪᱮᱫ ᱞᱮᱠᱟ ᱠᱟᱛᱮ ᱱᱚᱣᱟ ᱡᱤᱭᱚᱱᱮ ᱠᱷᱟᱸᱰᱟᱣ ᱮᱫᱟ, ᱚᱱᱟᱜᱮ ᱩᱱᱤᱭᱟᱜ ᱡᱤᱭᱚᱱ ᱠᱟᱹᱦᱱᱤ ᱵᱚᱱ ᱟᱸᱡᱚᱢᱟ᱾ ᱛᱟᱦᱚᱞᱮ ᱟᱸᱡᱚᱢ ᱠᱤᱫᱟᱹᱧ ᱟᱢ ᱱᱚᱰᱮ ᱦᱮᱡ ᱠᱟᱛᱮ ᱟᱢᱮᱢ ᱡᱟᱛᱨᱟᱭ ᱛᱟᱦᱮᱸᱫ ᱯᱟᱹᱦᱤᱞ᱾ ᱛᱚ ᱪᱮᱫ ᱞᱮᱠᱟ ᱠᱟᱛᱮ ᱡᱟᱛᱨᱟ ᱞᱟᱭᱤᱱ ᱨᱮᱢ ᱟᱬᱜᱚ ᱞᱮᱱᱟ? ᱡᱟᱛᱨᱟ ᱞᱟᱭᱤᱱ ᱨᱮᱫᱚ ᱡᱟᱦᱟᱸᱭ ᱫᱚ ᱰᱚᱜᱚᱨᱢᱩᱱᱤ ᱟᱡ ᱵᱟᱵᱟ, ᱩᱱᱤ ᱫᱚ ᱢᱤᱫᱴᱟᱝ ᱚᱱᱚᱞᱤᱭᱟᱹᱭ ᱛᱟᱦᱮᱸ ᱠᱟᱱᱟ᱾ ᱟᱪᱪᱷᱟ᱾ ᱚᱱᱚᱞᱤᱭᱟᱹ ᱛᱟᱦᱮᱸ ᱠᱟᱱ ᱛᱟᱦᱮᱸ, ᱠᱟᱹᱴᱤᱡ ᱞᱟᱹᱴᱩ ᱡᱚᱛᱚ ᱨᱚᱠᱚᱢᱟᱜ ᱵᱳᱭ ᱜᱮ ᱚᱞ ᱛᱟᱦᱮᱸᱫ᱾ ᱦᱮᱸ᱾ ᱛᱟᱦᱞᱮ ᱡᱚᱠᱷᱚᱱᱮ ᱟᱹᱜᱩ ᱠᱤᱫᱤᱧᱟᱭ, ᱩᱱ ᱥᱚᱢᱚᱭ ᱫᱚ ᱞᱟᱹᱴᱩ ᱵᱳᱭ ᱠᱚ ᱠᱚᱨᱟᱣ ᱛᱟᱦᱮᱸᱫ᱾ ᱟᱫᱚ ᱩᱱ ᱥᱚᱢᱚᱭ ᱢᱤᱛᱟᱹᱧ ᱠᱟᱱᱟ, "ᱡᱟᱛᱨᱟᱭᱟᱢ?" ᱟᱫᱚᱧ ᱞᱟᱹᱭ, "ᱪᱮᱫᱟᱜ ᱵᱟᱝ ᱡᱟᱛᱨᱟᱭᱟᱹᱧ?" ᱟᱫᱚ ᱟᱡ ᱛᱚᱭ ᱵᱟᱲᱟᱭᱟ ᱥᱮ ᱡᱮ ᱤᱧ ᱨᱮᱱ ᱦᱚᱲ ᱫᱚ ᱢᱩᱠᱠᱷᱩ ᱜᱮ, ᱤᱧ ᱫᱚᱧ ᱢᱩᱠᱠᱷᱩ ᱜᱮᱭᱟ᱾ ᱚ, ᱢᱟᱱᱮ ᱯᱟᱲᱦᱟᱣ ᱫᱚ? ᱯᱟᱲᱦᱟᱣ ᱵᱟ, ᱤᱧ ᱫᱚ ᱵᱟᱹᱧ ᱵᱟᱲᱟᱭᱟ, ᱧᱩᱛᱩᱢ ᱚᱞ ᱦᱚᱸ ᱢᱮᱱ ᱜᱟᱱᱚᱜᱼᱟ ᱵᱟᱹᱧ ᱵᱟᱲᱟᱭᱟ᱾ ᱟᱪᱪᱷᱟ᱾ ᱟᱨ ᱛᱟᱦᱞᱮ ᱤᱱᱠᱟᱹ ᱠᱟᱛᱮ ᱡᱟᱛᱨᱟ ᱛᱟᱦᱞᱮ ᱦᱚᱯᱚᱱ ᱧᱚᱜ ᱯᱟᱴᱮ ᱮᱢᱟᱫᱤᱧᱟ᱾ ᱦᱮᱸ᱾ ᱟᱨ ᱛᱟᱦᱞᱮ ᱤᱱᱟᱹ ᱵᱟᱨ ᱫᱚ ᱡᱟᱛᱨᱟ ᱠᱤᱫᱟᱹᱧ, ᱵᱷᱟᱜᱮ ᱴᱷᱤᱠ ᱵᱟᱹᱧ ᱡᱟᱛᱨᱟ ᱫᱟᱲᱮᱭᱟᱫᱟ᱾ ᱟᱪᱪᱷᱟ᱾ ᱟᱫᱚ ᱛᱤᱸᱜᱩ ᱠᱟᱛᱮ ᱟᱨᱦᱚᱸ ᱛᱟᱦᱞᱮ ᱮᱱᱛᱮ ᱨᱮᱦᱚᱸ ᱵᱟᱭ ᱵᱟᱹᱜᱤ ᱦᱚᱪᱚ ᱟᱠᱟᱫᱤᱧᱟ ᱡᱟᱛᱨᱟᱭ, ᱟᱨᱦᱚᱸ ᱞᱮ ᱡᱟᱛᱨᱟ ᱠᱮᱫᱟ᱾ ᱛᱟᱨᱯᱚᱨᱮ ᱥᱮᱠᱮᱱᱰ ᱥᱴᱮᱡᱽ ᱨᱮᱫᱚ ᱵᱷᱟᱜᱮᱧ ᱠᱚᱨᱟᱣ ᱠᱟᱫᱟ ᱡᱟᱛᱨᱟ᱾ ᱤᱱᱠᱟᱹ ᱤᱱᱠᱟᱹᱛᱮ ᱡᱟᱛᱨᱟ ᱤᱫᱤ ᱠᱤᱫᱟᱹᱧ, ᱡᱟᱛᱨᱟ ᱤᱫᱤ ᱠᱤᱫᱟᱹᱧ, ᱵᱷᱟᱜᱮᱧ ᱠᱚᱨᱟᱣ ᱤᱫᱤ ᱠᱮᱫᱟ᱾ ᱟᱫᱚ ᱛᱟᱭᱚᱢ ᱛᱮᱫᱚ ᱟᱫᱚ ᱚᱯᱮᱨᱟ ᱥᱮᱱ ᱠᱚ ᱠᱚᱞ ᱵᱟᱲᱟ ᱠᱤᱫᱤᱧᱟ ᱠᱚ᱾ ᱦᱮᱸ᱾ ᱢᱟᱱᱮ ᱮᱴᱟᱜ ᱡᱟᱦᱟᱸ ᱦᱮᱸ, ᱦᱮᱸ᱾ ᱟᱞᱮᱭᱟᱜ ᱦᱚᱸ ᱢᱤᱫᱴᱟᱝ ᱯᱟᱨᱴᱤ ᱛᱟᱦᱮᱸ ᱠᱟᱱᱟ, ᱛᱚ ᱵᱟᱝ ᱨᱟᱠᱟᱵ ᱞᱮᱱᱟ ᱩᱱ ᱥᱚᱢᱚᱭ᱾ ᱟᱪᱪᱷᱟ᱾ ᱠᱷᱚᱨᱚᱪ ᱠᱷᱚᱨᱪᱟ ᱚᱵᱷᱟᱵ ᱛᱮ ᱢᱮᱱ ᱜᱟᱱᱚᱜᱼᱟ, ᱵᱟᱝ ᱨᱟᱠᱟᱵ ᱞᱮᱱᱟ᱾ ᱵᱟᱝ ᱨᱟᱠᱟᱵ ᱞᱮᱱᱟ᱾ ᱛᱟᱦᱞᱮ ᱟᱢ ᱫᱚ ᱚᱠᱟᱴᱟᱜ ᱮᱢ ᱨᱳᱞ ᱛᱟᱦᱮᱸᱫ? ᱤᱧ ᱫᱚ ᱢᱮᱱ ᱱᱟᱭᱤᱠᱟ ᱦᱚᱸᱧ ᱨᱳᱞ ᱠᱟᱫᱟ, ᱥᱟᱭᱤᱰ ᱱᱟᱭᱤᱠᱟ ᱦᱚᱸᱧ ᱨᱳᱞ ᱠᱟᱫᱟ, ᱟᱨ ᱵᱷᱤᱞᱮᱱᱟᱜ ᱦᱚᱸᱧ ᱨᱳᱞ ᱵᱟᱲᱟ ᱟᱠᱟᱫᱟ᱾ ᱚ, ᱵᱷᱤᱞᱮᱱᱟᱜ ᱦᱚᱸ ᱨᱳᱞ᱾ ᱦᱮᱸ, ᱢᱟᱱᱮ ᱡᱷᱚᱛᱚ ᱞᱮᱠᱟᱱᱟᱜ ᱜᱮ, ᱢᱟᱱᱮ ᱤᱭᱟᱹ ᱠᱟᱛᱮ ᱫᱚᱧ ᱧᱮᱞ ᱟᱠᱟᱫᱟ᱾ ᱚ, ᱢᱟᱱᱮ ᱡᱟᱦᱟᱸ ᱜᱮᱠᱚ ᱨᱳᱞ ᱠᱚ ᱮᱢᱟᱢᱟ, ᱚᱱᱟ ᱜᱮᱢ ᱫᱟᱲᱮᱭᱟᱜᱼᱟ᱾ ᱚᱱᱟᱜᱤᱧ ᱫᱟᱲᱮ ᱠᱟᱣᱫᱟ ᱩᱱ ᱥᱚᱢᱚᱭ ᱨᱮ᱾ ᱛᱟᱦᱞᱮ ᱟᱢ ᱡᱮᱢ ᱫᱟᱲᱮ ᱠᱟᱣᱫᱟ, ᱟᱢ ᱠᱤ ᱡᱚᱠᱷᱚᱱ ᱟᱢᱟᱜ ᱵᱟᱯᱞᱟ ᱟᱹᱣᱨᱤ ᱦᱩᱭᱩᱜᱼᱟ, ᱰᱟᱺᱜᱩᱣᱟᱹ ᱵᱤᱫᱟᱹᱞ ᱨᱮ, ᱩᱱ ᱠᱷᱚᱱᱟᱜ ᱱᱚᱣᱟ ᱪᱚᱨᱪᱟ ᱛᱟᱦᱮᱸ ᱠᱟᱱ ᱛᱟᱢᱟ? ᱵᱟ, ᱵᱟ᱾ ᱩᱱ ᱫᱚ ᱠᱳᱱᱳ ᱮᱱᱮᱡ ᱥᱮᱨᱮᱧ ᱨᱮᱱᱟᱜ ᱪᱮᱫ ᱪᱚᱨᱪᱟ ᱜᱮ ᱵᱟᱹᱧ ᱵᱟᱲᱟᱭ ᱛᱟᱦᱮᱸᱫ᱾ ᱤᱧ ᱫᱚ ᱡᱟᱶᱟᱭ ᱚᱲᱟᱜ ᱦᱮᱡ ᱠᱟᱛᱮ ᱜᱮ ᱮᱢᱚᱱ ᱢᱤᱫᱴᱮᱱ ᱦᱮᱡ ᱠᱟᱛᱮ ᱯᱚᱨᱤᱵᱟᱨᱤᱧ ᱧᱟᱢ ᱠᱮᱫᱟ, ᱡᱟᱦᱟᱸ ᱫᱚ ᱰᱟᱺᱜᱩᱣᱟᱹ ᱠᱷᱚᱱ ᱦᱚᱧ ᱠᱩᱥᱤᱭᱟᱜ ᱛᱟᱦᱮᱸᱫ, ᱛᱚᱵᱮ ᱩᱱ ᱫᱚ ᱚᱱᱠᱟ ᱥᱩᱡᱳᱜᱽ ᱵᱟᱹᱧ ᱧᱟᱢ ᱠᱟᱫᱟ᱾ ᱟᱪᱪᱷᱟ᱾ ᱛᱚᱵᱮ ᱦᱮᱡ ᱥᱟᱶ ᱥᱟᱶᱛᱮ ᱮᱢᱚᱱ ᱢᱤᱫᱴᱟᱝ ᱯᱚᱨᱤᱵᱟᱨᱤᱧ ᱧᱟᱢ ᱠᱮᱫᱟ, ᱡᱟᱦᱟᱸ ᱫᱚ ᱢᱟᱱᱮ ᱡᱚᱢ ᱧᱩ ᱫᱚ ᱡᱟᱦᱟᱸ ᱞᱮᱠᱟ ᱜᱮ, ᱢᱟᱱᱮ ᱮᱱᱮᱡ ᱥᱮᱨᱮᱧ ᱦᱟᱹᱥᱤ ᱠᱩᱥᱤ ᱱᱚᱣᱟ ᱫᱚ ᱟᱹᱰᱤ ᱪᱮᱦᱨᱟ᱾ ᱟᱹᱰᱤ ᱪᱮᱦᱨᱟ ᱛᱟᱦᱮᱸ ᱠᱟᱱᱟ᱾ ᱟᱨ ᱢᱟᱱᱮ ᱟᱢᱨᱮᱱ ᱦᱚᱲ ᱦᱚᱸᱭ ᱥᱟᱯᱳᱨᱴ ᱢᱮ ᱛᱟᱦᱮᱸᱫ᱾ ᱦᱮᱸ, ᱩᱱᱤ ᱦᱚᱸ ᱯᱩᱨᱟᱹᱭ ᱥᱟᱯᱳᱨᱴ ᱤᱧ ᱛᱟᱦᱮᱸᱫ᱾ ᱤᱧ ᱨᱮᱱ ᱦᱚᱲ ᱢᱚᱛᱚ ᱫᱚ ᱮᱢᱚᱱ ᱪᱮᱫ ᱤᱧ ᱵᱟᱦᱧᱟᱨᱤᱧ ᱦᱚᱸ ᱟᱞᱚ, ᱤᱧ ᱫᱚ ᱛᱟᱞᱟᱭᱤᱡ ᱠᱟᱹᱱᱟᱹᱧ, ᱵᱟᱦᱧᱟᱨᱤᱧ ᱦᱚᱸ ᱫᱚᱢᱮᱭ ᱥᱟᱯᱳᱨᱴ ᱟᱠᱟᱫᱤᱧᱟ᱾ ᱚ, ᱟᱪᱪᱷᱟ᱾ ᱦᱮᱸ, ᱱᱚᱝᱠᱟ ᱦᱚᱸ ᱠᱤᱪᱷᱩ ᱢᱟᱱᱮ ᱠᱤᱪᱷᱩ ᱯᱷᱩᱞ ᱯᱷᱮᱢᱮᱞᱤ ᱜᱮ ᱨᱩᱥᱤᱠᱟ᱾ ᱦᱮᱸ, ᱯᱩᱨᱟᱹ ᱮᱠᱫᱚᱢ᱾ ᱮᱠᱫᱚᱢ, ᱮᱱᱮᱡ ᱥᱮᱨᱮᱧ ᱡᱷᱚᱛᱚ ᱜᱮᱠᱚ ᱵᱟᱰᱟᱭᱟ᱾ ᱡᱷᱚᱛᱚ ᱜᱮᱠᱚ ᱵᱟᱰᱟᱭᱟ᱾ ᱦᱮᱸ᱾ ᱛᱟᱦᱞᱮ ᱱᱤᱛᱚᱜ ᱫᱚ ᱛᱟᱦᱞᱮ ᱪᱮᱫᱟᱜ ᱱᱚᱝᱠᱟ ᱵᱟᱢ ᱩᱰᱩᱠᱚᱜ ᱠᱟᱱᱟ? ᱪᱮᱫᱟᱜ ᱱᱚᱝᱠᱟ ᱫᱚ, ᱡᱚᱠᱷᱚᱱ ᱩᱱᱫᱚ ᱰᱚᱜᱚᱨ ᱛᱤᱱᱟᱹᱜ ᱥᱟᱞ ᱨᱮ ᱯᱟᱲᱟᱜ ᱠᱟᱱᱟ, ᱚᱱᱟ ᱠᱚᱫᱚ ᱩᱱᱟᱹᱜ ᱵᱟᱹᱧ ᱞᱟᱹᱭ ᱫᱟᱲᱮᱭᱟᱢ ᱠᱟᱱᱟ᱾ ᱛᱚᱵᱮ ᱡᱚᱠᱷᱚᱱ ᱜᱮ ᱤᱧ ᱨᱮᱱ ᱦᱚᱲᱮ ᱵᱟᱹᱜᱤᱭᱟᱫᱤᱧᱟ, ᱮᱱᱮ ᱨᱟᱠᱟᱵ ᱟᱹᱧ, ᱨᱟᱠᱟᱵ ᱟᱹᱧ, ᱫᱤᱥᱚᱢ ᱨᱮᱱ ᱦᱚᱲ ᱠᱚ ᱩᱨᱩᱢᱤᱧᱟ, ᱤᱱᱟᱹ ᱤᱱᱟᱹ ᱛᱮᱜᱮ ᱤᱧ ᱨᱮᱱ ᱦᱚᱲᱮ ᱵᱟᱹᱜᱤᱭᱟᱫᱤᱧᱟ᱾ ᱤᱧ ᱨᱮᱱ ᱦᱚᱲᱮ ᱵᱟᱹᱜᱤᱭᱟᱫᱤᱧ ᱠᱷᱟᱡ ᱫᱚ ᱮᱢᱚᱱ ᱢᱤᱫᱴᱟᱝ ᱤᱧ ᱚᱵᱵᱷᱟᱥ ᱨᱮ ᱯᱚᱨᱤᱱᱚᱛᱚ ᱞᱮᱱ ᱛᱤᱧᱟ ᱡᱮ ᱩᱱᱤ ᱯᱟᱴ ᱠᱚᱯᱤ ᱵᱟᱭ ᱯᱟᱲᱦᱟᱣ ᱞᱤᱧ ᱠᱷᱟᱱ ᱤᱧ ᱢᱩᱠᱷᱚᱥᱛᱚ ᱵᱟᱭ ᱦᱤᱡᱩᱜ ᱛᱤᱧᱟ᱾ ᱚᱱᱟ ᱢᱤᱫᱴᱟᱝ ᱢᱟᱨᱟᱝ ᱩᱛᱟᱹᱨ ᱫᱩᱨᱵᱚᱞᱛᱟ ᱥᱮᱴᱮᱨᱮᱱ ᱛᱤᱧᱟ, ᱮᱴᱟᱜ ᱦᱚᱲᱟᱜ ᱞᱟᱹᱭᱛᱮ ᱵᱟᱹᱧ ᱤᱭᱟᱹ ᱫᱟᱲᱮᱭᱟᱜᱼᱟ᱾ ᱦᱮᱸ, ᱢᱟᱱᱮ ᱟᱢ ᱫᱚᱠᱚ ᱞᱟᱹᱭᱟᱢᱟ, ᱟᱸᱡᱚᱢ ᱠᱟᱛᱮ ᱟᱢ ᱦᱮᱸ, ᱤᱧ ᱫᱚ ᱟᱸᱡᱚᱢ ᱠᱟᱛᱮ ᱜᱤᱧ ᱢᱩᱠᱷᱚᱥᱛᱚᱭᱟ᱾ ᱛᱚᱵᱮ ᱛᱟᱭᱚᱢ ᱛᱮᱫᱚ ᱟᱫᱚ ᱰᱚᱜᱚᱨ ᱢᱟᱹᱭ ᱦᱚᱸᱜᱼᱚᱭ ᱩᱱᱤ ᱦᱚᱸ ᱵᱟᱹᱭ ᱵᱟᱹᱭᱛᱮ ᱨᱟᱠᱟᱵ ᱪᱟᱞᱟᱣ ᱮᱱᱟᱭ, ᱨᱟᱠᱟᱵ ᱪᱟᱞᱟᱣ ᱮᱱᱟᱭ᱾ ᱛᱟᱦᱞᱮ ᱠᱷᱟᱱ ᱫᱚ ᱛᱟᱭᱚᱢ ᱛᱟᱭᱚᱢ ᱛᱮᱫᱚᱧ ᱵᱩᱡᱽ ᱵᱟᱲᱟᱭ ᱠᱮᱫᱟ, ᱟᱛᱳ ᱚᱲᱟᱜ ᱨᱮᱱ ᱦᱚᱲ ᱛᱚ, ᱮᱸᱜᱟ ᱦᱚᱸ ᱦᱟᱱᱛᱮ ᱱᱟᱛᱮ ᱞᱤᱧ ᱫᱟᱬᱟᱱᱟ, ᱮᱵᱚᱝ ᱤᱧ ᱢᱤᱫ ᱨᱟᱺᱰᱤ ᱠᱩᱲᱤ ᱦᱚᱯᱚᱱ, ᱦᱮᱸ, ᱟᱨ ᱱᱤᱭᱟᱹ ᱵᱚᱭᱮᱥ ᱨᱮ ᱨᱟᱺᱰᱤᱭᱮᱱᱟᱹᱧ, ᱫᱟᱬᱟᱱᱟᱹᱧ, ᱚᱠᱟ ᱞᱮᱠᱟ ᱠᱟᱹᱴᱤᱡ ᱠᱚ ᱧᱮᱞᱟ ᱦᱟᱸᱜ, ᱵᱷᱟᱜᱮ ᱵᱟᱠᱚ ᱧᱮᱞᱟ᱾ ᱟᱹᱛᱩ ᱚᱲᱟᱜ ᱛᱚ᱾ ᱟᱹᱛᱩ ᱚᱲᱟᱜ ᱛᱚ᱾ ᱚᱛᱚᱭᱮᱵ ᱤᱧ ᱫᱚ ᱟᱫᱚ ᱵᱟᱹᱭ ᱵᱟᱹᱭ ᱛᱮ ᱫᱩᱲᱩᱵ ᱮᱱᱟᱹᱧ ᱟᱫᱚ᱾ ᱟᱫᱚ ᱢᱟᱱᱮ ᱱᱤᱭᱟᱹ ᱟᱹᱛᱩ ᱚᱲᱟᱜ ᱠᱚᱨᱮ ᱡᱟᱦᱟᱱᱟᱜ ᱦᱩᱭ ᱞᱮᱱᱠᱷᱟᱱ ᱦᱮᱸ, ᱚᱸᱰᱮ ᱫᱚᱧ ᱪᱟᱞᱟᱜ ᱜᱮᱭᱟ᱾ ᱚᱸᱰᱮ ᱫᱚᱧ ᱪᱟᱞᱟᱜ ᱜᱮᱭᱟ, ᱦᱮᱸ᱾ ᱵᱟᱭᱨᱮ ᱫᱚ ᱵᱟᱝ ᱩᱰᱩᱠᱚᱜ? ᱵᱟ, ᱵᱟᱭᱨᱮ ᱫᱚ ᱟᱫᱚ ᱮᱱᱮᱡ ᱥᱮ ᱵᱟᱭᱨᱮ ᱫᱚ ᱚᱰᱚᱠ ᱢᱟᱱᱮ ᱪᱮᱫ ᱞᱮᱠᱟ, ᱡᱟᱦᱟᱸ ᱫᱚ ᱟᱹᱛᱩ ᱠᱷᱚᱡ ᱞᱮ ᱪᱟᱞᱟᱜᱼᱟ, ᱦᱚᱭᱛᱳ ᱵᱟᱦᱟ ᱮᱱᱮᱡ ᱞᱮ ᱪᱟᱞᱟᱜᱼᱟ ᱥᱮ ᱯᱟᱛᱟ ᱮᱱᱮᱡ ᱞᱮ ᱪᱟᱞᱟᱜᱼᱟ, ᱩᱱ ᱫᱚᱧ ᱡᱳᱜᱽᱫᱟᱱ ᱠᱟᱜᱼᱟ᱾ ᱛᱚᱵᱮ ᱮᱠᱞᱟ ᱫᱚ ᱟᱫᱚ ᱚᱠᱟ ᱦᱚᱸ ᱵᱟᱹᱧ ᱚᱰᱚᱠ ᱠᱟᱱᱟ᱾ ᱛᱟᱦᱞᱮ ᱦᱚᱸᱜᱼᱚᱭ ᱟᱢᱮᱢ ᱡᱟᱛᱨᱟᱭ ᱛᱟᱦᱮᱸᱜ ᱮᱢ, ᱚᱵᱷᱤᱱᱚᱭᱟᱢ, ᱛᱚ ᱛᱤᱱᱟᱹᱜ ᱜᱟᱱ ᱡᱟᱛᱨᱟᱢ ᱠᱚᱨᱟᱣ ᱠᱟᱫᱟ? ᱡᱟᱛᱨᱟ ᱫᱚ ᱛᱤᱱᱟᱹᱜ ᱜᱟᱱᱤᱧ ᱞᱟᱹᱭ ᱟᱢᱟ, ᱢᱟᱱᱮ ᱦᱤᱥᱟᱹᱵ ᱫᱚ ᱵᱟᱹᱧ ᱞᱟᱹᱭ ᱫᱟᱲᱮᱭᱟᱢ ᱠᱟᱱᱟ᱾ ᱵᱚᱦᱩ ᱞᱟᱹᱴᱩ ᱡᱟᱛᱨᱟ ᱫᱚ ᱵᱟᱨᱭᱟ ᱯᱟᱹᱴᱤ ᱨᱤᱧ ᱡᱟᱛᱨᱟᱭ ᱛᱟᱦᱮᱸᱫ, ᱚᱱᱟ ᱯᱟᱹᱴᱤ ᱫᱚ ᱱᱤᱛᱚᱜ ᱫᱚ ᱵᱟᱹᱱᱩᱜᱼᱟ᱾ ᱦᱮᱸ, ᱟᱨ ᱟᱞᱮᱭᱟᱜ ᱡᱟᱦᱟᱸ ᱤᱧ ᱨᱮᱱ ᱦᱚᱲ ᱜᱮ ᱯᱟᱹᱴᱤ ᱵᱮᱱᱟᱣ ᱞᱮᱫᱟᱭ, ᱚᱱᱟ ᱨᱮᱦᱚᱸᱧ ᱡᱟᱛᱨᱟ ᱟᱠᱟᱫᱟ᱾ ᱟᱨ ᱠᱟᱹᱴᱤᱡ ᱪᱷᱳᱴᱳ ᱠᱷᱟᱴᱳ ᱵᱳᱭ ᱫᱚ ᱟᱹᱰᱤ ᱜᱟᱱᱤᱧ ᱡᱟᱛᱨᱟ ᱟᱠᱟᱫᱟ ᱚᱱᱟ ᱫᱚ᱾ ᱪᱷᱳᱴᱳ ᱠᱷᱟᱴᱳ ᱢᱟᱱᱮ ᱱᱟᱴᱚᱠ ᱞᱮᱠᱟ? ᱚᱱᱟ ᱫᱚ ᱟᱹᱰᱤ ᱜᱟᱱ᱾ ᱟᱹᱰᱤ ᱜᱟᱱ᱾ ᱦᱮᱸ, ᱟᱨ ᱱᱤᱛᱚᱜ ᱚᱱᱟ ᱠᱚ ᱤᱭᱟᱹ ᱦᱚᱸ ᱵᱟᱹᱱᱩᱜ ᱛᱤᱧᱟ, ᱵᱟᱠᱷᱟᱱ ᱟᱹᱰᱤ ᱜᱟᱱ ᱜᱮ ᱟᱹᱰᱤ ᱡᱟᱭᱜᱟ ᱠᱷᱚᱱ ᱱᱟᱭᱤᱠᱟ ᱥᱤᱨᱯᱟᱹ ᱦᱚᱸ ᱟᱹᱰᱤ ᱡᱟᱭᱜᱟ ᱠᱷᱚᱱ ᱚᱱᱠᱟᱧ ᱟᱹᱜᱩ ᱟᱠᱟᱫ ᱛᱟᱦᱮᱱ ᱤᱧ ᱩᱱ ᱥᱚᱢᱚᱭ᱾ ᱥᱤᱨᱯᱟᱹ ᱦᱚᱸᱢ ᱧᱟᱢ ᱠᱟᱫᱟ? ᱟᱹᱰᱤ ᱡᱟᱭᱜᱟ ᱨᱮ᱾ ᱢᱤᱫᱴᱟᱝ ᱵᱳᱭᱮ ᱚᱞ ᱞᱮᱫᱟ, ᱫᱤᱥᱚᱢ ᱦᱚᱲ ᱪᱮᱫ ᱠᱚ ᱵᱤᱪᱟᱹᱨᱟ᱾ ᱟᱪᱪᱷᱟ᱾ ᱱᱚᱣᱟ ᱵᱳᱭ, ᱱᱚᱣᱟ ᱵᱳᱭ ᱛᱮ ᱯᱨᱟᱭᱤᱡᱽ ᱞᱮ ᱟᱹᱜᱩ ᱞᱮᱫᱟ᱾ ᱥᱮ ᱵᱳᱭ ᱛᱮᱫ ᱦᱚᱸ ᱟᱹᱰᱤ ᱪᱮᱦᱨᱟ ᱛᱟᱦᱮᱸ, ᱪᱷᱟᱯᱟ ᱵᱟᱦᱮᱨ ᱟᱠᱟᱱ ᱛᱟᱭᱟ, ᱠᱚᱨᱟᱣ ᱠᱷᱟᱱ ᱯᱮ ᱧᱟᱢ ᱛᱟᱭᱟ ᱚᱱᱟ ᱠᱚ᱾ ᱟᱪᱪᱷᱟ᱾ ᱟᱹᱰᱤ ᱪᱮᱦᱨᱟᱱ ᱵᱳᱭ, ᱟᱵᱚᱣᱟᱜ ᱥᱚᱢᱟᱡᱽ ᱤᱫᱤ ᱠᱟᱛᱮ ᱨᱮᱱᱟᱜ ᱵᱳᱭ ᱛᱟᱦᱮᱸ ᱠᱟᱱ ᱛᱟᱭᱟ, ᱤᱱᱟᱹᱜᱮ ᱢᱩᱪᱟᱹᱫ ᱵᱳᱭ ᱛᱟᱭ᱾ ᱤᱱᱟᱹ ᱵᱳᱭ ᱚᱞ ᱯᱚᱨᱮ ᱜᱮ ᱟᱫᱚ ᱟᱨ ᱡᱷᱚᱛᱚ ᱠᱷᱚᱱᱟᱜ ᱵᱳᱭ ᱯᱨᱚᱛᱷᱚᱢᱮᱢ ᱠᱚᱨᱟᱣ ᱞᱮᱫᱟ, ᱡᱟᱦᱟᱸ ᱫᱚ ᱵᱮᱥᱤᱢ ᱠᱩᱥᱤᱭᱟᱜᱼᱟ, ᱚᱱᱟ ᱵᱳᱭ ᱫᱚ ᱪᱮᱫ ᱧᱩᱛᱩᱢ ᱛᱟᱦᱮᱸ ᱠᱟᱱᱟ? ᱚᱱᱟ ᱫᱚᱧ ᱠᱚᱨᱟᱣ ᱞᱮᱫᱟ ᱫᱤᱥᱟᱹᱭ ᱜᱤᱭᱟᱹᱧ ᱥᱮᱫᱟᱭ ᱫᱚ᱾ ᱦᱳᱭ, ᱟᱨ ᱡᱷᱚᱛᱚ ᱠᱷᱚᱱᱟᱜ ᱵᱮᱥᱤ ᱡᱟᱦᱟᱸᱢ ᱠᱩᱥᱤᱭᱟᱜ ᱛᱟᱦᱮᱸᱫ? ᱠᱩᱥᱤ ᱫᱚ ᱧᱮᱞ ᱢᱮ, ᱤᱧ ᱫᱚ ᱤᱧ ᱡᱟᱶᱟᱭ ᱵᱳᱭ ᱨᱮᱜᱮ ᱯᱨᱚᱛᱷᱚᱢ ᱠᱷᱚᱱᱤᱧ ᱡᱟᱛᱨᱟ ᱟᱠᱟᱫᱟ, ᱦᱮᱸ᱾ ᱮᱢᱚᱱ ᱩᱱᱤ ᱢᱤᱫᱴᱟᱝ ᱵᱳᱭᱮ ᱚᱞ ᱤᱫᱤᱭᱮᱫ ᱛᱟᱦᱮᱸᱫ, ᱛᱟᱭᱚᱢ ᱛᱮ ᱡᱚᱠᱷᱚᱱ ᱤᱧ ᱡᱟᱛᱨᱟᱧ ᱪᱮᱫ ᱠᱮᱫᱟ, ᱧᱮᱞᱤᱧ ᱠᱟᱱᱟ ᱡᱷᱚᱛᱚ ᱞᱮᱠᱟᱱᱟᱜ ᱡᱟᱛᱨᱟᱭ ᱠᱚᱨᱟᱣ ᱫᱟᱲᱮᱭᱟᱜ ᱠᱟᱱᱟ᱾ ᱟᱫᱚ ᱩᱱᱤ ᱫᱚ ᱥᱚᱢᱟᱡᱽ ᱥᱟᱶᱛᱮ ᱤᱧ ᱚᱠᱟ ᱞᱮᱠᱟᱱᱟᱜ ᱤᱧ ᱨᱳᱞ ᱤᱫᱤ ᱫᱟᱲᱮᱭᱟᱜᱼᱟ, ᱚᱱᱠᱟᱱᱟᱜ ᱜᱮ ᱯᱩᱨᱟᱹ ᱰᱟᱭᱞᱚᱜ ᱠᱚᱦᱚᱸᱭ ᱵᱮᱱᱟᱣᱤᱧ ᱠᱟᱱ ᱛᱟᱦᱮᱸᱫ᱾ ᱟᱫᱚ ᱵᱟᱝ ᱠᱩᱥᱤ ᱨᱮᱱᱟᱜ ᱠᱳᱱᱳ ᱡᱟᱭᱜᱟ ᱜᱮ ᱵᱟᱝ ᱛᱟᱦᱮᱱ ᱠᱟᱱ ᱛᱤᱧ ᱛᱟᱦᱮᱸᱫ᱾ ᱟᱫᱚ ᱢᱤᱫᱴᱟᱝ ᱵᱟᱨᱭᱟ ᱵᱳᱭ ᱨᱮᱱᱟᱜ ᱚᱱᱠᱟ ᱧᱩᱛᱩᱢ? ᱵᱳᱭ ᱨᱮᱱᱟᱜ ᱧᱩᱛᱩᱢ ᱫᱚ ᱢᱤᱫᱴᱟᱝ ᱞᱮ ᱩᱫᱩᱜ ᱞᱮᱫᱟ, ᱵᱤᱪᱟᱹᱨ ᱜᱮ ᱵᱟᱯ ᱫᱷᱚᱱ ᱢᱮᱱᱛᱮ᱾ ᱟᱪᱪᱷᱟ᱾ ᱚᱱᱟ ᱡᱷᱚᱛᱚ ᱠᱷᱚᱱ ᱵᱷᱟᱜᱮ ᱵᱳᱭ ᱛᱟᱦᱮᱸ ᱠᱟᱱ ᱛᱟᱭᱟ, ᱟᱨ ᱚᱱᱟ ᱫᱚ ᱮᱢᱚᱱ ᱞᱮ ᱠᱚᱨᱟᱣ ᱞᱮᱫᱟ, ᱟᱞᱮ ᱜᱮᱞᱮ ᱠᱚᱨᱟᱣᱮᱫ ᱛᱟᱦᱮᱸᱫ᱾ ᱢᱟᱱᱮ ᱟᱯᱮ ᱯᱷᱮᱢᱮᱞᱤ? ᱦᱮᱸ, ᱯᱷᱮᱢᱮᱞᱤ ᱢᱟᱱᱮ ᱪᱮᱫ, ᱢᱤᱫ ᱵᱟᱨ ᱦᱚᱲ ᱫᱚ ᱢᱮᱥᱟ ᱠᱚ ᱛᱟᱦᱮᱱ ᱠᱟᱱ ᱛᱟᱦᱮᱸᱫ᱾ ᱥᱤᱸᱡᱤᱞᱤ ᱨᱤᱞᱤᱧ ᱠᱚᱲᱟᱭ ᱛᱟᱦᱮᱱ ᱠᱟᱱ ᱛᱟᱦᱮᱸᱫ, ᱦᱩᱰᱤᱧ ᱮ ᱛᱟᱦᱮᱱ ᱠᱟᱱ ᱛᱟᱦᱮᱸᱫ, ᱟᱹᱞᱤᱧ ᱵᱟᱱᱟ ᱦᱚᱲ ᱞᱤᱧ ᱛᱟᱦᱮᱱ ᱠᱟᱱ ᱛᱟᱦᱮᱸᱫ᱾ ᱟᱪᱪᱷᱟ, ᱟᱨ ᱢᱤᱫᱴᱟᱝ ᱵᱳᱭ ᱞᱮ ᱠᱚᱨᱟᱣ ᱞᱮᱫᱟ ᱦᱮᱯᱨᱟᱣ ᱢᱮᱱᱛᱮ᱾ ᱟᱪᱪᱷᱟ᱾ ᱚᱱᱟ ᱨᱮᱫᱚ ᱢᱟᱨᱟᱝ ᱧᱩᱛᱟᱹᱧ ᱮᱨᱟᱭ ᱛᱟᱦᱮᱱ ᱛᱟᱦᱮᱸᱫ, ᱤᱧᱤᱧ ᱛᱟᱦᱮᱱ ᱛᱟᱦᱮᱸᱫ, ᱦᱩᱰᱤᱧᱤᱡ ᱮ ᱛᱟᱦᱮᱱ ᱛᱟᱦᱮᱸᱫ, ᱢᱟᱱᱮ ᱚᱱᱟ ᱨᱮᱦᱚᱸ ᱟᱞᱮ ᱜᱮ ᱞᱮ ᱛᱟᱦᱮᱱ ᱠᱟᱱ ᱛᱟᱦᱮᱸᱫ ᱚᱱᱠᱟ᱾ ᱢᱟᱱᱮ ᱡᱟᱦᱟᱸ ᱛᱤᱱᱟᱹᱜ ᱮᱠᱟᱝᱠᱚ ᱱᱟᱴᱚᱠ ᱵᱳᱭ ᱠᱚᱨᱟᱣ ᱠᱟᱫᱟᱭ, ᱚᱞ ᱠᱟᱫᱟᱭ, ᱚᱱᱟ ᱫᱚ ᱟᱞᱮ ᱢᱟᱱᱮ ᱯᱩᱨᱟᱹ ᱜᱮ ᱟᱞᱮ ᱞᱮ ᱤᱭᱟᱹᱭᱮᱫ ᱛᱟᱦᱮᱸᱫ, ᱯᱚᱨᱤᱵᱟᱨ ᱜᱮ ᱪᱟᱞᱟᱜ ᱛᱟᱦᱮᱸᱫ᱾ ᱯᱚᱨᱤᱵᱟᱨ ᱜᱮ ᱡᱚᱛᱚ ᱯᱮ ᱪᱟᱞᱟᱣ ᱠᱟᱱᱟ᱾ ᱛᱟᱦᱞᱮ ᱚᱠᱟ ᱚᱠᱟ ᱡᱟᱭᱜᱟ ᱯᱮ ᱪᱟᱞᱟᱣ ᱠᱟᱱᱟ? ᱡᱟᱭᱜᱟ ᱨᱮᱱᱟᱜ ᱧᱩᱛᱩᱢ ᱫᱚ ᱵᱟᱹᱧ ᱞᱟᱹᱭ ᱫᱟᱲᱮᱭᱟᱢᱟ, ᱠᱟᱨᱚᱱ ᱵᱚᱦᱩ ᱡᱟᱭᱜᱟ ᱞᱮ ᱫᱟᱬᱟ ᱟᱠᱟᱫᱟ, ᱵᱚᱦᱩ ᱡᱟᱭᱜᱟ᱾ ᱦᱮᱸ, ᱟᱹᱰᱤ ᱢᱟᱲᱟᱝ ᱧᱚᱜ ᱨᱮᱦᱚᱸ᱾ ᱟᱹᱰᱤ ᱢᱟᱲᱟᱝ ᱧᱚᱜ ᱨᱮᱦᱚᱸ, ᱟᱨ ᱵᱚᱦᱩ ᱩᱱ ᱥᱚᱢᱚᱭ ᱫᱚ ᱮᱠᱟᱝᱠᱚ ᱱᱟᱴᱚᱠ ᱨᱮᱱᱟᱜ ᱤᱭᱟᱹ ᱫᱚᱢᱮ ᱛᱟᱦᱮᱸ ᱠᱟᱱᱟ, ᱟᱹᱛᱩ ᱟᱹᱛᱩ ᱟᱞᱮ ᱥᱮᱱ ᱫᱚ ᱦᱩᱭᱩᱜ ᱠᱟᱱ ᱛᱟᱦᱮᱸᱫ᱾ ᱟᱹᱛᱩ ᱟᱹᱛᱩ? ᱦᱮᱸ, ᱡᱟᱦᱟᱱᱟᱜ ᱦᱚᱭᱛᱳ ᱢᱮᱞᱟ ᱦᱩᱭᱱᱟ, ᱮᱴᱟᱜ ᱯᱚᱨᱚᱵᱽ ᱫᱚ ᱵᱟᱠᱚ ᱫᱚᱦᱚᱭᱮᱫᱟ, ᱮᱠᱟᱝᱠᱚ ᱱᱟᱴᱚᱠ ᱠᱚ ᱫᱚᱦᱚ ᱠᱮᱫᱟ, ᱚᱸᱰᱮ ᱜᱮ ᱪᱚᱞᱚ᱾ ᱦᱮᱸ, ᱱᱤᱝᱠᱟᱹ᱾ ᱱᱤᱛᱚᱜ ᱫᱚ ᱚᱱᱟ ᱨᱮᱱᱟᱜ ᱤᱭᱟᱹ ᱫᱚᱢᱮ ᱠᱚᱢ ᱟᱠᱟᱱᱟ, ᱟᱹᱰᱤ ᱠᱚᱢ ᱠᱚ ᱫᱚᱦᱚᱭᱮᱫᱟ᱾ ᱱᱚᱛᱮ ᱟᱞᱮ ᱧᱩᱢ ᱩᱨᱩᱢ ᱫᱚ ᱯᱚᱲᱟᱰᱤ ᱢᱤᱫᱴᱟᱝ, ᱚᱸᱰᱮ ᱠᱚ ᱫᱚᱦᱚᱭᱮᱫ ᱜᱮᱭᱟ, ᱯᱚᱲᱟᱰᱤ ᱯᱟᱛᱟ᱾ ᱚᱸᱰᱮ ᱠᱚ ᱫᱚᱦᱚᱭ ᱜᱮᱭᱟ᱾ ᱵᱚᱨᱚ ᱯᱟᱛᱟ ᱨᱮᱦᱚᱸ ᱢᱤᱫ ᱥᱚᱢᱚᱭ ᱠᱚ ᱫᱚᱦᱚ ᱵᱟᱲᱟᱭᱮᱫ ᱛᱟᱦᱮᱸᱫ, ᱛᱚᱵᱮ ᱚᱸᱰᱮ ᱯᱟᱛᱟ ᱠᱷᱟᱹᱛᱤᱨ ᱛᱮ ᱵᱟᱝ ᱠᱚ ᱫᱚᱦᱚᱭᱟ ᱠᱟᱱ, ᱛᱚᱵᱩ ᱢᱤᱫ ᱡᱟᱭᱜᱟ ᱨᱮᱫᱚ ᱠᱚ ᱫᱚᱦᱚᱭ ᱜᱮᱭᱟ᱾ ᱛᱟᱦᱞᱮ ᱥᱤᱨᱯᱟᱹ ᱡᱮᱢ ᱧᱟᱢ ᱠᱟᱫᱟ, ᱚᱱᱟ ᱥᱤᱨᱯᱟᱹ ᱫᱚ ᱚᱠᱟ ᱡᱟᱭᱜᱟ ᱨᱮᱠᱚ ᱮᱢᱟᱫ ᱢᱮ ᱛᱟᱦᱮᱸᱫ? ᱚᱱᱟ ᱡᱮ ᱥᱤᱨᱯᱟᱹ ᱫᱚ ᱯᱨᱚᱛᱷᱚᱢ, ᱡᱷᱚᱛᱚ ᱠᱷᱚᱱ ᱤᱧᱟᱹᱜ ᱡᱤᱵᱚᱱ ᱨᱮᱱᱟᱜ ᱯᱨᱚᱛᱷᱚᱢ ᱥᱚᱜᱚᱲ ᱵᱷᱟᱸᱜᱟ ᱨᱮᱠᱚ ᱮᱢᱟᱫᱤᱧ ᱛᱟᱦᱮᱸᱫ᱾ ᱚᱱᱟ ᱫᱚ ᱚᱠᱟ ᱡᱮᱞᱟ? ᱚᱱᱟ ᱟᱞᱮ ᱯᱩᱨᱩᱞᱤᱭᱟᱹ ᱰᱤᱥᱴᱨᱤᱠᱴ ᱜᱮ᱾ ᱯᱩᱨᱩᱞᱤᱭᱟᱹ ᱨᱮ? ᱦᱮᱸ᱾ ᱚᱱᱟ ᱫᱚ ᱪᱮᱫ ᱮᱢ ᱚᱵᱷᱤᱱᱚᱭ ᱞᱮᱫᱟ? ᱚᱱᱟ ᱫᱚ ᱱᱟᱭᱤᱠᱟ ᱜᱤᱧ ᱛᱟᱦᱮᱸ ᱠᱟᱱᱟ᱾ ᱟᱨ ᱢᱤᱫᱴᱟᱝ ᱤᱧ ᱧᱟᱢ ᱞᱮᱫᱟ ᱠᱟᱴᱤᱱ ᱠᱷᱚᱡ᱾ ᱠᱟᱴᱤᱱ ᱞᱮ ᱢᱮᱛᱟᱜᱼᱟ, ᱵᱟᱸᱫᱷᱟᱱ ᱦᱟᱱᱟ ᱫᱷᱟᱨᱮ᱾ ᱠᱟᱠᱤᱰᱤ ᱢᱮᱱᱛᱮ ᱢᱤᱫᱴᱟᱝ ᱢᱳᱲ ᱢᱮᱱᱟᱜᱼᱟ ᱚᱸᱰᱮ᱾ ᱟᱨ ᱢᱤᱫᱴᱟᱝ ᱫᱚ ᱱᱚᱣᱟ ᱨᱟᱜᱽᱫᱟ ᱞᱮ ᱢᱮᱛᱟᱣᱟᱜᱼᱟ, ᱚᱱᱟ ᱫᱚ ᱵᱟᱸᱠᱩᱲᱟ ᱰᱤᱥᱴᱨᱤᱠᱴ ᱯᱟᱲᱟᱜ ᱠᱟᱱᱟ᱾ ᱛᱚᱵᱮ ᱚᱸᱰᱮ ᱫᱚ ᱱᱩᱭᱟᱜ ᱵᱳᱭ ᱠᱷᱚᱱ ᱫᱚ ᱵᱟᱹᱧ ᱧᱟᱢ ᱞᱮᱫᱟ᱾ ᱩᱱ ᱫᱚ ᱨᱟᱸᱜᱟ ᱢᱮᱱᱛᱮ ᱢᱤᱫᱴᱟᱝ ᱟᱹᱛᱩ ᱧᱩᱛᱩᱢ ᱢᱮᱱᱟᱜ ᱛᱟᱞᱮᱭᱟ, ᱚᱸᱰᱮ ᱡᱟᱛᱨᱟ ᱠᱚ ᱤᱫᱤᱧ ᱠᱟᱱ ᱛᱟᱦᱮᱸᱫ᱾ ᱚᱸᱰᱮᱱᱟᱜ ᱵᱳᱭ ᱛᱤᱧ ᱧᱟᱢ ᱞᱮᱫᱟ᱾ ᱢᱟᱱᱮ ᱱᱚᱝᱠᱟ ᱯᱨᱟᱭ ᱦᱟᱸᱰᱮ ᱱᱟᱰᱮᱧ ᱧᱟᱢᱟ, ᱡᱚᱠᱷᱚᱱ ᱜᱮ ᱟᱨ ᱵᱷᱟᱜᱤᱧ ᱡᱟᱛᱨᱟᱭ ᱛᱮ, ᱡᱚᱠᱷᱚᱱ ᱜᱮ ᱟᱞᱮ ᱵᱟᱞᱮ ᱡᱟᱛᱨᱟᱭᱟ, ᱮᱴᱟᱜ ᱫᱚᱞ ᱦᱚᱸᱠᱚ ᱤᱫᱤᱧᱟ ᱠᱚ, ᱩᱱᱠᱩ ᱥᱟᱶᱛᱮ ᱦᱚᱸᱧ ᱠᱚᱨᱟᱣᱟ᱾ ᱦᱮᱸ, ᱱᱤᱝᱠᱟ ᱦᱟᱹᱱᱤ ᱱᱟᱹᱭ ᱫᱚᱞ ᱥᱟᱶᱛᱮ᱾ ᱟᱪᱪᱷᱟ, ᱜᱟᱭᱟᱱ ᱟᱠᱟᱫᱟᱢ, ᱡᱟᱛᱨᱟ ᱟᱠᱟᱫᱟᱢ, ᱡᱟᱛᱨᱟ ᱜᱟᱭᱟᱱ ᱮᱠᱤ ᱡᱤᱱᱤᱥ ᱜᱮ ᱠᱚᱨᱟᱣ ᱟᱠᱟᱫᱟᱢ, ᱟᱨ ᱥᱮᱨᱮᱧ ᱦᱚᱸᱢ ᱥᱮᱨᱮᱧ ᱟᱠᱟᱫᱟ᱾ ᱛᱚ ᱥᱮᱨᱮᱧ ᱫᱚ ᱛᱟᱭᱚᱢ ᱛᱮᱞᱟᱝ ᱟᱸᱡᱚᱢᱟ, ᱢᱤᱫᱴᱟᱝ ᱫᱚᱧ ᱥᱮᱨᱮᱧ ᱦᱚᱪᱚ ᱢᱮᱜᱮᱭᱟ᱾ ᱛᱟᱦᱞᱮ ᱟᱢ ᱦᱚᱸᱜᱼᱚᱭ ᱡᱚᱠᱷᱚᱱᱮ ᱵᱚᱸᱜᱟ ᱛᱟᱞᱟᱭᱮᱱᱟ ᱫᱟᱫᱟ, ᱩᱱ ᱥᱚᱢᱚᱭ ᱫᱚ ᱰᱚᱜᱚᱨ ᱢᱟᱹᱭᱟᱜ ᱵᱚᱭᱮᱥ ᱫᱚ ᱛᱤᱱᱟᱹᱜ ᱛᱟᱦᱮᱸ ᱠᱟᱱ ᱛᱟᱭᱟ? 18 ᱵᱟᱭ ᱞᱮᱵᱮᱫ ᱟᱠᱟᱫ ᱛᱟᱦᱮᱸᱫ᱾ 18 ᱵᱟᱭ ᱞᱮᱵᱮᱫ ᱟᱠᱟᱫ᱾ ᱛᱟᱦᱞᱮ ᱪᱮᱫ ᱞᱮᱠᱟ ᱠᱟᱛᱮ ᱱᱩᱠᱤᱱᱮᱢ ᱦᱚᱲ ᱠᱮᱫ ᱠᱤᱱᱟ, ᱱᱚᱜᱼᱚᱭ ᱡᱮ ᱱᱩᱱᱟᱹᱜ ᱱᱤᱛᱚᱜ ᱧᱩᱛᱩᱢ ᱦᱩᱭ ᱟᱠᱟᱱ ᱛᱟᱭᱟ? ᱦᱚᱲ ᱫᱚ ᱩᱱ ᱥᱚᱢᱚᱭ ᱨᱮᱱᱟᱜ ᱡᱤᱵᱚᱱ ᱫᱚ ᱟᱞᱮᱭᱟᱜ ᱫᱚ ᱟᱹᱰᱤ, ᱟᱹᱰᱤ ᱦᱟᱨᱠᱮᱛ ᱛᱟᱞᱟ ᱛᱮᱜᱮ ᱪᱟᱞᱟᱣ ᱟᱠᱟᱱᱟ᱾ ᱢᱟᱱᱮ ᱪᱮᱫ ᱞᱮᱠᱟᱧ ᱞᱟᱹᱭ ᱟᱢᱟ, ᱤᱧ ᱚᱠᱟᱴᱟᱜ ᱡᱮ ᱵᱟᱹᱧ ᱠᱟᱹᱢᱤ ᱠᱟᱫᱟ, ᱱᱚᱝᱠᱟ ᱠᱟᱹᱢᱤ ᱫᱚ ᱵᱟᱹᱱᱩᱜᱼᱟ᱾ ᱡᱚᱛᱚ ᱞᱮᱠᱟᱱᱟᱜ ᱤᱧ ᱠᱟᱹᱢᱤ ᱠᱟᱫᱟ, ᱱᱟᱢᱟᱞ ᱡᱷᱟᱢᱟᱞ ᱦᱚᱸᱧ ᱪᱟᱞᱟᱣ ᱠᱟᱱᱟ᱾ ᱦᱮᱸ᱾ ᱦᱚᱲ ᱴᱷᱮᱱ ᱢᱩᱱᱤᱥ ᱦᱚᱸᱧ ᱠᱟᱹᱢᱤ ᱠᱟᱱᱟ᱾ ᱦᱮᱸ, ᱮᱢᱚᱱ ᱪᱮᱫ ᱡᱟᱦᱟᱸ ᱫᱚ ᱠᱚ ᱢᱮᱛᱟᱜ ᱠᱟᱱᱟ, ᱵᱮᱥ ᱨᱮᱫᱚ ᱡᱚᱛᱚ ᱦᱚᱲ ᱜᱮᱵᱚᱱ ᱠᱟᱨᱵᱟᱨᱟᱜᱼᱟ, ᱯᱟᱹᱣᱨᱟᱹ ᱦᱚᱸ ᱢᱤᱫ ᱥᱚᱢᱚᱭ ᱫᱚᱢᱮᱧ ᱛᱤᱠᱤ ᱛᱟᱦᱮᱸᱫ᱾ ᱟᱪᱪᱷᱟ᱾ ᱢᱟᱱᱮ ᱯᱚᱭᱥᱟ ᱡᱟᱦᱟᱸ ᱞᱮᱠᱟᱛᱮ ᱢᱮᱱᱴᱮᱱ ᱦᱩᱭᱩᱜᱼᱟ᱾ ᱢᱮᱱᱴᱮᱱ ᱦᱩᱭᱩᱜᱼᱟ᱾ ᱦᱮᱸ᱾ ᱟᱨ ᱦᱚᱯᱚᱱᱤᱡ ᱛᱚ ᱟᱨᱦᱚᱸ ᱦᱚᱯᱚᱱ ᱜᱮ ᱛᱟᱦᱮᱸ ᱠᱟᱱ ᱛᱤᱧᱟᱹ ᱩᱱ ᱥᱚᱢᱚᱭ ᱫᱚ᱾ ᱦᱮᱸ, ᱵᱟᱨᱭᱟ ᱜᱤᱫᱽᱨᱟᱹ ᱛᱚ ᱦᱚᱲ ᱦᱩᱭᱩᱜ ᱠᱟᱱᱟ᱾ ᱟᱫᱚ ᱮᱱᱟᱨ ᱛᱟᱞᱟ ᱨᱮᱦᱚᱸ ᱢᱮᱱᱟᱜᱼᱟ, ᱢᱟᱱᱮ ᱟᱞᱮ ᱨᱮᱱ ᱯᱚᱨᱤᱵᱟᱨ ᱡᱮ ᱵᱟᱝ ᱠᱚ ᱜᱚᱲᱚ ᱟᱠᱟᱫᱤᱧᱟ, ᱚᱱᱠᱟᱱ ᱠᱟᱛᱷᱟ ᱫᱚ ᱵᱟᱝ ᱠᱟᱱᱟ᱾ ᱜᱚᱲᱚ ᱟᱠᱟᱫᱤᱧ ᱜᱮᱭᱟ ᱠᱚ ᱩᱱᱠᱩ ᱦᱚᱸ, ᱡᱟᱦᱟᱸᱛᱮ ᱛᱚᱵᱮ ᱟᱞᱮ ᱨᱳᱡᱽᱜᱟᱨ ᱫᱚ ᱚᱱᱠᱟ ᱫᱚ ᱚᱠᱚᱭᱟᱜ ᱦᱚᱸᱛᱚ ᱵᱟᱹᱱᱩᱜ ᱛᱟᱞᱮᱭᱟ᱾ ᱵᱟᱹᱱᱩᱜᱼᱟ, ᱦᱮᱸ᱾ ᱛᱚ ᱡᱟᱦᱟᱸ ᱩᱰᱤᱡ ᱠᱚ ᱫᱟᱲᱮ ᱠᱟᱫᱟ, ᱩᱱᱠᱩ ᱦᱚᱸᱠᱚ ᱜᱚᱲᱚ ᱟᱠᱟᱫᱤᱧ ᱜᱮᱭᱟ ᱠᱚ᱾ ᱡᱚᱛᱚ ᱜᱮ᱾ ᱦᱮᱸ, ᱱᱤᱝᱠᱟᱹ ᱠᱟᱛᱮ ᱜᱮ ᱦᱚᱲ ᱤᱫᱤ ᱦᱩᱭ ᱠᱟᱱᱟ᱾ ᱟᱨ ᱤᱱᱟᱹ ᱤᱱᱟᱹ ᱛᱮᱜᱮ ᱢᱤᱫᱴᱟᱝ ᱚᱨᱠᱮᱥᱴᱟᱨ ᱴᱤᱢ ᱞᱤᱧ ᱵᱮᱱᱟᱣ ᱞᱮᱫᱟ᱾ ᱡᱚᱠᱷᱚᱱ ᱜᱤᱫᱽᱨᱟᱹ ᱮᱱᱛᱮ ᱰᱚᱜᱚᱨ ᱡᱚᱠᱷᱚᱱᱮ ᱠᱚᱞᱮ ᱛᱟᱹᱞᱤᱧ ᱟᱠᱚ ᱦᱟᱱᱛᱮ ᱱᱟᱛᱮ, ᱧᱮᱞ ᱫᱟᱞᱤᱧ ᱤᱥᱞᱟ ᱵᱷᱟᱜᱮ ᱛᱚ ᱦᱚᱸᱜᱼᱚᱭ ᱠᱚᱞᱮ ᱠᱟᱱᱟ ᱠᱚ, ᱥᱮᱨᱮᱧ ᱫᱟᱲᱮᱭᱟᱜ ᱠᱟᱱᱟᱭ᱾ ᱛᱟᱦᱞᱮ ᱩᱱ ᱥᱚᱢᱚᱭ ᱢᱤᱫᱴᱟᱝ ᱚᱨᱠᱮᱥᱴᱟᱨ ᱴᱤᱢ ᱞᱤᱧ ᱵᱮᱱᱟᱣ ᱞᱮᱫᱟ᱾ ᱵᱮᱱᱟᱣ ᱞᱮᱫ ᱠᱷᱟᱡ ᱞᱤᱧ, ᱛᱟᱦᱞᱮ ᱚᱱᱟᱨᱮ ᱫᱚᱢᱮ ᱦᱮᱰᱮᱠ ᱞᱤᱧ ᱵᱩᱡᱽ ᱠᱮᱫᱟ᱾ ᱦᱟᱹᱱᱤ ᱵᱟᱭ ᱥᱮᱴᱮᱨᱚᱜᱼᱟ, ᱱᱩᱭ ᱵᱟᱭ ᱥᱮᱴᱮᱨᱚᱜᱼᱟ, ᱦᱮᱸ, ᱫᱚᱢᱮ ᱦᱤᱢᱥᱤᱢ ᱵᱩᱡᱷᱟᱹᱜ ᱠᱟᱱᱟ᱾ ᱟᱫᱚ ᱤᱱᱠᱟᱹ ᱤᱱᱠᱟᱹ ᱛᱮᱜᱮ ᱟᱫᱚ ᱛᱟᱦᱞᱮ ᱱᱩᱭ ᱡᱚᱠᱷᱚᱱ ᱵᱟᱹᱲᱛᱤ ᱟᱨᱚ ᱨᱟᱠᱟᱵ ᱪᱟᱞᱟᱣᱱᱟ, ᱨᱟᱠᱟᱵ ᱪᱟᱞᱟᱣᱱᱟ, ᱧᱮᱞ ᱫᱟᱞᱤᱧ ᱛᱚ ᱱᱚᱛᱮ ᱠᱷᱚᱡ ᱫᱚ ᱦᱟᱱᱛᱮ ᱠᱷᱚᱡ ᱴᱟᱠᱟ ᱯᱚᱭᱥᱟ ᱵᱮᱥᱤ ᱦᱤᱡᱩᱜ ᱠᱟᱱᱟ᱾ ᱛᱟᱦᱞᱮ ᱤᱱᱠᱟᱹ ᱤᱱᱠᱟᱹ ᱛᱮ ᱟᱫᱚ ᱱᱚᱛᱮᱱ ᱚᱲᱟᱜ ᱥᱮᱱᱟᱜ ᱫᱚ ᱟᱫᱚ ᱤᱭᱟᱹ ᱠᱮᱫᱟᱞᱤᱧ᱾ ᱢᱟᱱᱮ ᱟᱢ ᱫᱚᱢ ᱫᱩᱲᱩᱵ ᱮᱱᱟ, ᱢᱟᱹᱭ ᱪᱟᱞᱟᱣ ᱮᱱᱟ᱾ ᱤᱧ ᱫᱚᱧ ᱫᱩᱲᱩᱵ, ᱩᱱ ᱦᱚᱸ ᱤᱧ ᱫᱚ ᱵᱟᱹᱧ ᱥᱮᱨᱮᱧ ᱛᱟᱦᱮᱸᱫ, ᱡᱚᱠᱷᱚᱱ ᱜᱤᱫᱽᱨᱟᱹᱭ ᱥᱮᱨᱮᱧ ᱛᱤᱧ ᱛᱟᱦᱮᱸᱫ, ᱦᱚᱯᱚᱱᱤᱡ ᱫᱚ ᱮᱱᱮᱡ ᱫᱚᱢᱮ ᱠᱩᱥᱤᱭᱟᱛᱤᱧᱟ, ᱩᱱᱤ ᱫᱚ ᱫᱚᱢᱮ ᱮᱱᱮᱡᱟᱭ᱾ ᱥᱮᱨᱮᱧ ᱫᱚ ᱩᱱᱟᱹᱜ ᱫᱚ ᱵᱟᱭ ᱠᱩᱥᱤᱭᱟᱜᱼᱟ, ᱛᱚᱵᱮ ᱥᱮᱨᱮᱧ ᱫᱚᱧ ᱥᱮᱨᱮᱧ ᱵᱟᱲᱟ ᱦᱚᱪᱚᱭᱮ ᱠᱟᱱ ᱛᱟᱦᱮᱸᱫ᱾ ᱟᱨ ᱱᱩᱭ ᱫᱚ ᱢᱮᱱ ᱜᱟᱱᱚᱜᱼᱟ, ᱡᱟᱭ ᱡᱚᱱᱢᱚ ᱞᱮᱱᱟ, ᱡᱚᱠᱷᱚᱱ ᱨᱚᱲᱮ ᱥᱮᱬᱟ ᱞᱮᱫᱟ, ᱩᱱ ᱠᱷᱚᱱ ᱜᱮ ᱢᱟᱱᱮ ᱥᱮᱨᱮᱧ ᱠᱮᱫᱟᱭ᱾ ᱛᱟᱦᱞᱮ ᱰᱚᱜᱚᱨ ᱢᱟᱹᱭᱟᱜ ᱱᱩᱱᱟᱹᱜ ᱪᱮᱦᱨᱟ ᱨᱟᱦᱟ ᱟᱲᱟᱝ ᱛᱟᱭ, ᱛᱚ ᱟᱢ ᱜᱮᱢ ᱥᱮᱬᱟᱭ ᱠᱟᱱ ᱛᱟᱦᱮᱸᱫ ᱥᱮᱨᱮᱧ ᱠᱚ? ᱦᱮᱸ, ᱪᱷᱳᱴᱳ ᱠᱷᱟᱴᱳ ᱡᱟᱦᱟᱸ ᱠᱚᱨᱮ ᱵᱟᱭ ᱜᱟᱱᱟᱭ, ᱩᱱ ᱥᱚᱢᱚᱭ ᱯᱨᱚᱛᱷᱚᱢᱚᱛᱚ ᱫᱚ ᱟᱡ ᱵᱟᱵᱟᱭ ᱥᱮᱬᱟᱭ ᱛᱟᱦᱮᱸᱫ᱾ ᱟᱪᱪᱷᱟ᱾ ᱦᱮᱸ, ᱛᱟᱨᱯᱚᱨᱮ ᱢᱟᱱᱮ ᱪᱮᱫ ᱤᱧ ᱞᱟᱹᱭ ᱢᱮ, ᱤᱧ ᱢᱚᱛᱚ ᱛᱤᱧ ᱥᱮᱬᱟ ᱠᱟᱫᱮᱭᱟ ᱱᱚᱝᱠᱟ ᱦᱚᱸ ᱵᱟᱝ᱾ ᱢᱟᱱᱮ ᱡᱷᱚᱛᱚ ᱯᱚᱨᱤᱵᱟᱨ ᱦᱮᱸ, ᱡᱷᱚᱛᱚ ᱦᱚᱲ ᱜᱮ᱾ ᱦᱮᱸ, ᱥᱮᱨᱮᱧ ᱞᱮ ᱮᱢᱟᱣᱟᱭᱟ, ᱡᱟᱦᱟᱸ ᱥᱮᱨᱮᱧ ᱠᱚ ᱠᱷᱚᱡᱟ, ᱥᱮ ᱱᱚᱣᱟ ᱥᱴᱮᱡ ᱨᱮ ᱱᱚᱣᱟ ᱥᱮᱨᱮᱧ ᱢᱮ, ᱚᱱᱟ ᱥᱮᱨᱮᱧ ᱢᱮ, ᱱᱤᱝᱠᱟᱹ ᱢᱮᱛᱟᱣᱟᱭᱟᱞᱮ᱾ ᱥᱮ ᱟᱡ ᱦᱚᱸᱭ ᱠᱷᱚᱡᱟᱭ ᱡᱮ ᱱᱚᱣᱟ ᱱᱚᱰᱮᱧ ᱪᱟᱞᱟᱜ ᱠᱟᱱᱟ, ᱪᱮᱫ ᱞᱮᱠᱟᱱᱟᱜ ᱪᱚᱧ ᱥᱮᱨᱮᱧᱟ, ᱵᱟᱹᱧ ᱥᱮᱨᱮᱧᱟ, ᱱᱤᱝᱠᱟᱹ᱾ ᱡᱚᱛᱚ ᱜᱮ ᱢᱟᱱᱮ ᱯᱮ ᱥᱟᱯᱳᱨᱴ ᱦᱮᱸ, ᱡᱷᱚᱛᱚ ᱜᱮ, ᱡᱷᱚᱛᱚ ᱦᱚᱲ ᱜᱮ᱾ ᱛᱟᱦᱞᱮ ᱚᱲᱟᱜ ᱨᱮᱫᱚ ᱱᱤᱛᱚᱜ ᱚᱠᱚᱭ ᱠᱚ ᱢᱮᱱᱟᱜ ᱯᱮᱭᱟ? ᱚᱲᱟᱜ ᱨᱮᱫᱚ ᱱᱤᱛᱚᱜ ᱢᱮᱱᱟᱜ ᱞᱮᱭᱟ, ᱢᱟᱨᱟᱝ ᱫᱟ ᱛᱟᱹᱠᱤᱱ ᱢᱮᱱᱟᱜ ᱠᱤᱱᱟ᱾ ᱥᱟᱹᱡᱽᱞᱟᱹ ᱠᱤᱱ, ᱤᱧ ᱫᱚ ᱛᱟᱞᱟᱭᱤᱡ ᱤᱧ ᱛᱟᱦᱮᱸ ᱠᱟᱱᱟ᱾ ᱥᱟᱹᱡᱽᱞᱟᱹ ᱠᱤᱱ ᱢᱮᱱᱟᱜ ᱠᱤᱱᱟ᱾ ᱟᱨ ᱦᱩᱰᱤᱧᱤᱡ ᱤᱨᱤᱞᱤᱧ ᱠᱚᱲᱟ ᱢᱤᱫᱴᱟᱝ ᱢᱮᱱᱟᱭ ᱜᱮᱭᱟ᱾ ᱢᱮᱱᱟᱭᱟ᱾ ᱟᱨ ᱤᱭᱟᱹ, ᱟᱞᱟᱫᱟ ᱵᱷᱤᱱᱟᱹ ᱠᱟᱱᱟ ᱥᱮ ᱯᱮ ᱵᱷᱤᱱᱟᱹ ᱫᱚ ᱪᱮᱫ ᱞᱮᱠᱟᱧ ᱞᱟᱹᱭᱟ, ᱴᱷᱤᱠ ᱵᱷᱤᱱᱟᱹ ᱠᱟᱱᱟᱞᱮ ᱵᱷᱤᱱᱟᱹ ᱫᱚ᱾ ᱛᱚᱵᱮ ᱱᱩᱠᱤᱱ ᱡᱚᱠᱷᱚᱱ ᱠᱟᱹᱴᱤᱡ ᱠᱟᱹᱴᱤᱡ ᱠᱤᱱ ᱛᱟᱦᱮᱸ ᱠᱟᱱᱟ, ᱩᱱ ᱥᱚᱢᱚᱭ ᱦᱩᱰᱤᱧᱤᱡ ᱫᱚ ᱰᱟᱺᱜᱩᱣᱟᱹ ᱜᱮ ᱛᱟᱦᱮᱸ ᱠᱟᱱ ᱛᱟᱞᱮᱭᱟ᱾ ᱟᱪᱪᱷᱟ᱾ ᱛᱚᱵᱮ ᱩᱱ ᱥᱚᱢᱚᱭ ᱨᱮ ᱱᱩᱭ ᱫᱚ ᱢᱟᱱᱮ ᱵᱮᱥᱤ ᱥᱟᱯᱳᱨᱴ ᱟᱨᱠᱤ᱾ ᱢᱟᱱᱮ ᱩᱱᱤ ᱱᱩᱠᱤᱱ ᱥᱮᱱ ᱦᱚᱲ ᱠᱷᱚᱱ᱾ ᱪᱮᱛᱟᱱ ᱨᱮ᱾ ᱦᱮᱸ, ᱢᱟᱱᱮ ᱱᱩᱠᱤᱱ ᱜᱤᱫᱽᱨᱟᱹ ᱪᱮᱛᱟᱱ ᱨᱮ᱾ ᱜᱤᱫᱽᱨᱟᱹ ᱫᱚ ᱱᱤᱛᱚᱜ ᱯᱚᱨᱤᱵᱟᱨ ᱟᱞᱮ ᱯᱩᱱᱭᱟᱹ ᱜᱤᱫᱽᱨᱟᱹ ᱢᱮᱱᱟᱜ ᱠᱚ ᱛᱟᱞᱮᱭᱟ᱾ ᱦᱮᱸ᱾ ᱛᱚᱵᱮ ᱵᱮᱥᱤᱨ ᱵᱷᱟᱜᱽ ᱫᱚ ᱠᱷᱟᱴᱟᱣ ᱠᱟᱱᱟ ᱜᱤᱫᱽᱨᱟᱹ ᱪᱮᱛᱟᱱ ᱨᱮᱫᱚ ᱱᱩᱭ ᱜᱮ᱾ ᱩᱱᱤ ᱜᱮ᱾ ᱪᱮᱫ ᱞᱮᱠᱟᱛᱮ ᱴᱟᱠᱟ ᱯᱚᱭᱥᱟ ᱡᱚᱜᱟᱲ ᱦᱩᱭᱩᱜᱼᱟ, ᱵᱟᱝ ᱡᱚᱜᱟᱲ ᱦᱩᱭᱩᱜᱼᱟ᱾ ᱮᱢᱚᱱ ᱠᱤᱪᱷᱩ ᱨᱳᱡᱽᱜᱟᱨ ᱫᱚ ᱩᱱᱤᱭᱟᱜ ᱦᱚᱸ ᱵᱟᱹᱱᱩᱜ ᱛᱟᱭᱟ᱾ ᱩᱱᱤ ᱦᱚᱸ ᱚᱨᱜᱟᱱ ᱟᱹᱰᱤ ᱢᱚᱡᱽ ᱮ ᱠᱚᱴᱟᱵ ᱛᱟᱦᱮᱸᱫ᱾ ᱚ, ᱟᱪᱪᱷᱟ᱾ ᱟᱫᱚ ᱛᱟᱦᱞᱮ ᱩᱱ ᱥᱚᱢᱚᱭ ᱫᱚ ᱪᱤᱠᱟᱹᱭᱫᱟ, ᱢᱤᱫᱴᱟᱝ ᱚᱨᱜᱟᱱ ᱞᱤᱧ ᱦᱟᱛᱟᱣ ᱞᱮᱫᱟ᱾ ᱦᱮᱸ, ᱚᱱᱟ ᱦᱚᱸ ᱚᱱᱮ ᱮᱱᱟᱱ ᱨᱤᱧ ᱞᱟᱹᱭ ᱠᱮᱫ ᱡᱮ ᱯᱟᱹᱣᱨᱟᱹ ᱞᱤᱧ ᱵᱷᱟᱹᱴᱤ ᱛᱟᱦᱮᱸᱫ, ᱚᱱᱟ ᱴᱟᱠᱟ ᱛᱮᱜᱮ ᱢᱤᱫᱴᱟᱝ ᱚᱨᱜᱟᱱ ᱞᱤᱧ ᱦᱟᱛᱟᱣ ᱞᱮᱫᱟ᱾ ᱯᱟᱹᱣᱨᱟᱹ ᱟᱹᱠᱷᱨᱤᱧ ᱨᱮᱱᱟᱜ ᱴᱟᱠᱟ ᱛᱮᱜᱮ? ᱦᱮᱸ, ᱚᱱᱟ ᱴᱟᱠᱟ ᱛᱮ ᱚᱨᱜᱟᱱ ᱞᱤᱧ ᱦᱟᱛᱟᱣ ᱞᱮᱫᱟ᱾ ᱛᱟᱦᱞᱮ ᱚᱨᱜᱟᱱ ᱦᱟᱸᱰᱮ ᱱᱟᱰᱮ ᱠᱚ ᱤᱫᱤᱭᱮᱭᱟ ᱠᱚ, ᱛᱟᱦᱞᱮ ᱯᱚᱭᱥᱟ ᱚᱱᱟ ᱛᱮᱦᱚᱸ ᱦᱤᱡᱩᱜ ᱠᱟᱱ ᱛᱟᱦᱮᱸᱫ᱾ ᱦᱮᱸ, ᱟᱨ ᱚᱱᱟ ᱯᱚᱭᱥᱟ ᱛᱟᱦᱞᱮ ᱟᱫᱚ ᱱᱩᱠᱤᱱ ᱜᱤᱫᱟᱹᱨ ᱥᱮᱱ ᱠᱷᱚᱨᱚᱪᱚᱜᱼᱟ᱾ ᱟᱪᱪᱷᱟ, ᱱᱤᱛᱚᱜ ᱰᱚᱜᱚᱨ ᱢᱟᱹᱭᱟᱜ ᱛᱚ ᱦᱚᱸᱜᱼᱚᱭ ᱱᱩᱱᱟᱹᱜ ᱧᱩᱛᱩᱢ ᱦᱩᱭ ᱟᱠᱟᱱ ᱛᱟᱭᱟ, ᱮᱠᱞᱟ ᱫᱩᱠᱞᱟᱹ ᱦᱟᱸᱰᱮ ᱱᱟᱰᱮ ᱠᱚ ᱠᱚᱞᱮᱭᱟ᱾ ᱛᱚ ᱟᱢᱟᱜ ᱚᱱᱠᱟ ᱡᱟᱦᱟᱸ ᱪᱤᱱᱛᱟᱹ ᱦᱩᱭᱩᱜ ᱜᱮᱛᱟᱢᱟ ᱛᱚ, ᱠᱩᱲᱤ ᱜᱤᱫᱽᱨᱟᱹ ᱵᱟᱭᱨᱮ ᱨᱮ ᱢᱮᱱᱟᱢᱟ, ᱡᱮ ᱢᱮᱱᱟᱭᱟ, ᱦᱚᱲ ᱛᱚ ᱟᱹᱰᱤ ᱠᱤᱪᱷᱩ ᱠᱚ ᱞᱟᱹᱭ ᱫᱟᱲᱮᱭᱟᱜᱼᱟ᱾ ᱱᱤᱛᱚᱜ ᱫᱚ ᱟᱫᱚ ᱩᱱᱟᱹᱜ ᱵᱟᱹᱧ ᱪᱤᱱᱛᱟᱹᱭᱟ᱾ ᱟᱪᱪᱷᱟ᱾ ᱢᱤᱫ ᱥᱚᱢᱚᱭ ᱡᱚᱠᱷᱚᱱ ᱯᱨᱚᱛᱷᱚᱢ ᱯᱨᱚᱛᱷᱚᱢᱮ ᱨᱟᱠᱟᱵ ᱠᱟᱱᱟ, ᱦᱮᱸ, ᱩᱱ ᱥᱚᱢᱚᱭ ᱟᱹᱰᱤ ᱵᱮᱥᱤ ᱪᱤᱱᱛᱟᱹ ᱟᱨ ᱟᱹᱰᱤ ᱵᱮᱥᱤ ᱟᱹᱰᱤ ᱨᱚᱠᱚᱢ ᱠᱟᱛᱷᱟ ᱦᱚᱲ ᱴᱷᱮᱱ ᱠᱷᱚᱱᱤᱧ ᱟᱸᱡᱚᱢ ᱠᱟᱫᱟ᱾ ᱟᱹᱰᱤ ᱵᱮᱥᱤ, ᱮᱢᱚᱱ ᱪᱮᱫ ᱢᱤᱫ ᱥᱚᱢᱚᱭ ᱤᱧᱟᱹᱜ ᱠᱩᱞᱦᱤ ᱰᱟᱦᱟᱨ ᱚᱰᱚᱠᱚᱜ, ᱛᱟᱲᱟᱢ, ᱱᱚᱣᱟ ᱦᱚᱸ ᱵᱚᱱᱫᱚ ᱪᱟᱵᱟ ᱞᱮᱱ ᱛᱤᱧᱟᱹ᱾ ᱱᱚᱝᱠᱟ ᱵᱮᱯᱟᱨ, ᱢᱟᱱᱮ ᱚᱲᱟᱜ ᱨᱮ ᱤᱧ ᱢᱚᱛᱚ ᱜᱤᱧ ᱛᱟᱦᱮᱱ ᱛᱟᱦᱮᱸᱫ, ᱚᱲᱟᱜ ᱨᱮ ᱤᱧ ᱢᱚᱛᱚ ᱜᱤᱧ ᱫᱩᱲᱩᱵ ᱠᱚᱜ ᱛᱟᱦᱮᱸᱫ᱾ ᱢᱟᱱᱮ ᱱᱚᱝᱠᱟ ᱢᱤᱫ ᱥᱚᱢᱚᱭ ᱢᱤᱫᱴᱟᱝ ᱜᱷᱚᱴᱚᱱᱟ ᱨᱚᱴᱟᱣ ᱞᱮᱱᱟ, ᱚᱱᱟ ᱫᱚ ᱜᱚᱴᱟ ᱫᱤᱥᱚᱢ ᱫᱩᱱᱤᱭᱟᱹ ᱨᱮᱱ ᱦᱚᱲ ᱜᱮᱠᱚ ᱵᱟᱲᱟᱭᱟ᱾ ᱟᱫᱚ ᱩᱱ ᱥᱚᱢᱚᱭ ᱢᱟᱱᱮ ᱦᱚᱲ ᱫᱚ ᱛᱚ ᱵᱷᱟᱜᱮ ᱫᱚ ᱵᱟᱭ ᱧᱮᱞ ᱛᱟᱢᱟ ᱛᱚ, ᱟᱢ ᱡᱚᱠᱷᱚᱱ ᱢᱤᱫᱴᱟᱝ ᱮ ᱨᱟᱠᱟᱵ ᱪᱟᱞᱟᱜᱼᱟ, ᱦᱮᱸ, ᱦᱮᱸ, ᱩᱱ ᱥᱚᱢᱚᱭ ᱫᱚ ᱦᱚᱲ ᱫᱚ ᱠᱷᱟᱨᱟᱯ ᱥᱮᱫ ᱜᱮ ᱠᱷᱟᱨᱟᱯ ᱥᱮᱱ ᱜᱮ ᱧᱮᱞ ᱤᱫᱤᱭᱟ᱾ ᱟᱫᱚ ᱩᱱ ᱥᱚᱢᱚᱭ ᱮᱢᱚᱱ ᱮᱢᱚᱱ ᱦᱚᱲ ᱠᱤᱪᱷᱩ ᱜᱩᱞᱟᱹ ᱢᱤᱫᱴᱮᱱ ᱵᱟᱨᱭᱟ ᱱᱤᱝᱠᱟᱹ ᱱᱤᱝᱠᱟᱹᱱ ᱠᱚ ᱦᱚᱲ ᱠᱚ ᱢᱮᱛᱟᱣᱫᱤᱧᱟ, ᱡᱚᱠᱷᱚᱱ ᱯᱚᱨ ᱯᱚᱨ ᱦᱚᱭᱛᱳ ᱠᱚ ᱢᱮᱛᱟᱣᱟᱹᱧᱟ ᱡᱮ ᱱᱚᱣᱟ ᱫᱚ ᱵᱷᱩᱞᱮᱢ ᱵᱷᱟᱵᱽᱱᱟᱜ ᱠᱟᱱᱟ, ᱟᱢᱨᱮᱱ ᱜᱤᱫᱽᱨᱟᱹ ᱴᱷᱤᱠ ᱜᱮᱛᱟᱢᱟᱭ ᱱᱚᱝᱠᱟ, ᱥᱮ ᱦᱚᱲ ᱡᱟᱦᱟᱸ ᱠᱚ ᱢᱮᱱᱫᱟ ᱢᱮᱱ ᱦᱚᱪᱚ ᱟᱠᱚ ᱢᱮ᱾ ᱦᱮᱸ, ᱱᱚᱝᱠᱟ ᱠᱷᱚᱱ ᱡᱚᱠᱷᱚᱱ ᱚᱱᱠᱟ ᱠᱤᱪᱷᱩ ᱠᱤᱪᱷᱩ ᱦᱚᱲ ᱴᱷᱮᱱ ᱠᱷᱚᱱ ᱥᱚᱦᱚᱡᱳᱜᱤᱛᱟᱧ ᱧᱟᱢ ᱤᱫᱤᱭᱟ, ᱛᱟᱦᱞᱮ ᱩᱱ ᱛᱮᱫᱚ ᱟᱫᱚ ᱵᱟᱹᱭ ᱵᱟᱹᱭᱛᱮ ᱢᱚᱱᱮ ᱡᱤᱣᱤ ᱥᱚᱠᱛᱚ ᱥᱮ ᱵᱩᱡᱷᱟᱹᱣᱟᱹᱧᱟ ᱠᱚ᱾ ᱤᱱᱠᱟᱹ ᱟᱡ ᱵᱟᱵᱟ ᱨᱮᱱ ᱵᱚᱱᱫᱷᱩ ᱵᱟᱱᱫᱷᱚᱵ ᱠᱚ ᱡᱟᱦᱟᱸᱭ ᱠᱚ, ᱩᱱᱠᱩ ᱠᱚ, ᱦᱮᱸ, ᱩᱱᱠᱩ ᱦᱚᱸ ᱠᱟᱛᱷᱟ ᱟᱸᱡᱚᱢ ᱠᱟᱛᱮ ᱟᱫᱚ ᱩᱱᱠᱩ ᱫᱚ ᱠᱚᱥᱴᱚ ᱠᱚ ᱵᱩᱡᱟ᱾ ᱤᱧ ᱧᱟᱯᱟᱢ ᱞᱮᱱᱠᱷᱟᱱ ᱠᱟᱛᱷᱟᱜ ᱟᱞᱮ᱾ ᱟᱨ ᱛᱟᱦᱞᱮ ᱚᱱᱮ ᱩᱱ ᱥᱚᱢᱚᱭ ᱠᱷᱚᱱ ᱛᱟᱦᱞᱮ ᱢᱤᱫᱴᱮᱱ ᱟᱞᱮ ᱟᱹᱛᱩ ᱨᱮᱱ ᱜᱮ ᱵᱤᱡᱚᱭ ᱧᱩᱛᱩᱢᱟᱱᱤᱡ ᱢᱟᱥᱴᱟᱨᱤᱭᱟᱭ᱾ ᱥᱟᱺᱜᱤᱧ ᱨᱮᱜᱮ ᱛᱟᱦᱮᱱᱟ, ᱚᱠᱟ ᱡᱟᱭᱜᱟ ᱨᱮᱜᱮ ᱠᱤᱱ ᱛᱟᱦᱮᱱᱟ, ᱵᱟᱱᱟ ᱦᱚᱲ ᱜᱮᱠᱤᱱ ᱪᱟᱹᱠᱨᱤᱭᱟ᱾ ᱟᱪᱪᱷᱟ᱾ ᱟᱡ ᱵᱟᱹᱦᱩ ᱦᱚᱸ ᱟᱡ ᱦᱚᱸ᱾ ᱩᱱᱤ ᱦᱚᱸ ᱢᱤᱫ ᱫᱷᱟᱣ ᱦᱮᱡ ᱠᱟᱛᱮ ᱫᱚᱢᱮ ᱵᱟᱱᱟ ᱦᱚᱲ ᱛᱮ ᱫᱚᱢᱮ ᱠᱤᱱ ᱵᱩᱡᱷᱟᱹᱣ ᱞᱤᱫᱤᱧᱟ ᱚᱲᱟᱜ ᱨᱮ, ᱢᱮᱛᱟᱹᱧ ᱠᱟᱱᱟ ᱠᱤᱱ ᱟᱨᱠᱤ, ᱡᱮ ᱱᱚᱣᱟ ᱠᱚᱫᱚ ᱟᱢ ᱵᱷᱩᱞᱮᱢ ᱵᱷᱟᱵᱽᱱᱟᱭᱮᱫᱟ ᱢᱮᱱᱛᱮ᱾ ᱦᱮᱸ, ᱡᱮ ᱛᱟᱦᱮᱸ ᱦᱚᱪᱚᱣᱟᱭ ᱢᱮᱥᱮ, ᱟᱨ ᱴᱷᱤᱠ ᱜᱮ ᱢᱮᱱᱟᱭ ᱛᱟᱢᱟ ᱜᱤᱫᱽᱨᱟᱹ᱾ ᱦᱮᱸ, ᱟᱫᱚ ᱦᱚᱸᱜᱼᱚ ᱱᱚᱝᱠᱟᱱ ᱡᱚᱠᱷᱚᱱ ᱵᱚᱲᱚ ᱥᱚᱲᱚ ᱦᱚᱲ ᱴᱷᱮᱱ ᱠᱷᱚᱱ ᱠᱟᱛᱷᱟ ᱠᱚᱧ ᱟᱸᱡᱚᱢᱟ, ᱟᱫᱚ ᱩᱱ ᱫᱚᱧ ᱢᱮᱱᱟ, ᱵᱟᱝ, ᱦᱮᱸ, ᱵᱷᱟᱜᱮ ᱧᱚᱜ ᱤᱧ ᱵᱩᱡᱟ᱾ ᱛᱟᱦᱞᱮ ᱤᱧ ᱢᱮᱱᱟᱹᱧ, ᱛᱟᱦᱞᱮ ᱴᱷᱤᱠ ᱜᱮ ᱜᱤᱫᱽᱨᱟᱹ ᱢᱮᱱᱟᱭ ᱛᱤᱧᱟ᱾ ᱠᱟᱨᱚᱱ ᱱᱩᱠᱩ ᱠᱚ ᱦᱚᱲ ᱠᱚ ᱠᱩᱥᱤᱭᱟᱭ ᱠᱟᱱ ᱛᱤᱧ ᱫᱚ᱾ ᱠᱩᱥᱤᱭᱟᱭ ᱠᱟᱱᱟ ᱠᱚ᱾ ᱟᱫᱚ ᱱᱤᱛᱚᱜ ᱫᱚ ᱛᱟᱭᱚᱢ ᱛᱟᱭᱚᱢ ᱛᱮᱫᱚᱧ ᱵᱩᱡᱽ ᱠᱮᱫᱟ ᱡᱮ ᱱᱩᱱᱟᱹᱜ ᱢᱟᱨᱟᱝ ᱟᱵᱚᱣᱟᱜ ᱫᱤᱥᱚᱢ ᱨᱮ ᱡᱷᱚᱛᱚ ᱦᱚᱲᱟᱜ ᱢᱚᱱᱮ ᱫᱚ ᱵᱟᱢ ᱡᱚᱭ ᱫᱟᱲᱮᱭᱟᱜᱼᱟ᱾ ᱵᱟᱢ ᱡᱚᱭ ᱫᱟᱲᱮᱭᱟᱜᱼᱟ᱾ ᱦᱮᱸ᱾ ᱵᱟᱝ᱾ ᱚᱛᱚᱭᱮᱵ ᱡᱟᱦᱟᱸᱭ ᱠᱩᱥᱤᱭᱟᱭ, ᱥᱮᱨᱮᱧ ᱮ ᱟᱸᱡᱚᱢ ᱛᱟᱭᱟᱭ, ᱧᱮᱞᱮ ᱛᱤᱧᱟᱭ, ᱦᱮᱸ, ᱦᱮᱸ᱾ ᱡᱟᱦᱟᱸᱭ ᱵᱟᱭ ᱠᱩᱥᱤᱭᱟᱭᱟ, ᱩᱱᱤ ᱫᱚ ᱵᱟᱭ ᱧᱮᱞ᱾ ᱦᱮᱸ, ᱟᱫᱚ ᱱᱤᱛᱚᱜ ᱫᱚ ᱚᱱᱟ ᱠᱚ ᱵᱷᱟᱵᱽᱱᱟ ᱪᱮᱫ ᱦᱚᱸ ᱵᱟᱹᱱᱩᱜ ᱛᱤᱧᱟ ᱟᱫᱚ᱾ ᱱᱤᱛᱚᱜ ᱫᱚ ᱯᱨᱳᱜᱨᱟᱢ ᱫᱟᱭ, ᱦᱤᱡᱩᱜ ᱠᱟᱱᱟᱭ, ᱥᱮᱱᱚᱜ ᱠᱟᱱᱟ ᱚᱲᱟᱜ ᱨᱮ, ᱟᱨ ᱡᱟᱦᱟᱸ ᱛᱤᱱᱟᱹᱜ ᱜᱮ ᱱᱤᱛᱚᱜ ᱫᱚ ᱟᱭ ᱟᱨᱠᱤ ᱢᱤᱫᱴᱟᱝ ᱦᱤᱡᱩᱜ ᱠᱟᱱᱟ, ᱦᱮᱸ᱾ ᱵᱟᱠᱷᱟᱱ ᱩᱱᱟᱹᱜ ᱠᱚᱥᱴᱚ ᱠᱟᱛᱮ ᱡᱤᱵᱚᱱ ᱡᱟᱦᱟᱸᱢ ᱠᱟᱴᱟᱣ ᱟᱹᱜᱩ ᱠᱟᱫᱟ, ᱵᱚᱦᱩ, ᱫᱚᱢᱮ ᱠᱚᱥᱴᱚ, ᱫᱚᱢᱮ ᱠᱚᱥᱴᱚ᱾ ᱮᱢᱚᱱ ᱪᱮᱫ ᱱᱚᱝᱠᱟ ᱦᱚᱸ ᱤᱧᱟᱹᱜ ᱫᱤᱱ ᱪᱟᱞᱟᱣ ᱟᱠᱟᱱ ᱛᱤᱧᱟ, ᱩᱱᱟᱹᱜ ᱨᱟᱵᱟᱝ ᱨᱮ ᱥᱳᱭᱮᱴᱟᱨ ᱜᱤᱫᱽᱨᱟᱹ ᱵᱟᱹᱧ ᱦᱚᱨᱚᱜ ᱫᱟᱲᱮ ᱟᱠᱟᱫ ᱠᱤᱱ ᱛᱤᱧᱟ᱾ ᱪᱚᱯᱚᱞ ᱦᱚᱭᱛᱳ ᱡᱟᱸᱜᱟ ᱨᱮ ᱪᱚᱯᱚᱞ ᱵᱟᱹᱱᱩᱜ ᱛᱟᱹᱠᱤᱱᱟ, ᱱᱚᱝᱠᱟᱱᱟᱜ ᱫᱤᱱ ᱦᱚᱸ ᱯᱟᱨᱚᱢ ᱥᱮᱱ ᱟᱠᱟᱱ ᱛᱤᱧᱟ᱾ ᱚᱱᱟᱛᱮ ᱱᱤᱛᱚᱜ ᱡᱚᱠᱷᱚᱱ ᱤᱧ ᱨᱮᱱ ᱜᱤᱫᱽᱨᱟᱹ ᱠᱤᱱ ᱥᱟᱡᱽ ᱯᱳᱥᱟᱠᱚᱜᱼᱟ, ᱦᱚᱨᱚᱜ ᱵᱟᱸᱫᱮᱜ ᱟᱹᱠᱤᱱ, ᱡᱩᱫᱤ ᱦᱚᱲ ᱡᱟᱦᱟᱱᱟᱜ ᱠᱚ ᱢᱮᱱᱟ, ᱟᱹᱰᱤ ᱡᱳᱨ ᱢᱟᱱᱮ ᱥᱚᱫᱚᱨ ᱡᱩᱫᱤ ᱠᱚ ᱢᱮᱛᱟᱧᱟ, ᱛᱟᱦᱞᱮ ᱟᱹᱰᱤ ᱡᱳᱨᱤᱧ ᱢᱮᱱ ᱨᱩᱣᱟᱹᱲ ᱠᱚᱣᱟ᱾ ᱢᱮᱛᱟ ᱠᱚᱣᱟᱧ, ᱮᱱᱟᱱ ᱡᱚᱠᱷᱚᱱ ᱤᱧ ᱱᱤᱝᱠᱟᱹ ᱛᱤᱧ ᱦᱟᱨᱟ ᱞᱮᱫ ᱠᱤᱱᱟ, ᱩᱱ ᱫᱚ ᱚᱠᱚᱭ ᱦᱚᱸᱛᱚ ᱵᱟᱯᱮ ᱧᱮᱞ ᱞᱤᱫᱤᱧᱟ᱾ ᱦᱮᱸ, ᱡᱮ ᱪᱮᱫᱟᱜ ᱡᱩᱛᱟᱹ ᱵᱟᱢ ᱦᱚᱨᱚᱜ ᱠᱟᱜ ᱠᱟᱱᱟ, ᱦᱮᱸ, ᱥᱮ ᱪᱮᱫᱟᱜ ᱱᱩᱱᱟᱹᱜ ᱨᱟᱵᱟᱝ ᱨᱮ ᱥᱳᱭᱮᱴᱟᱨ ᱵᱟᱢ ᱦᱚᱨᱚᱜ ᱟᱠᱟᱫ ᱠᱤᱱᱟ? ᱰᱚᱜᱚᱨ ᱢᱟᱹᱭ ᱢᱤᱫ ᱫᱷᱟᱣ ᱜᱟᱢᱪᱷᱟ ᱛᱤᱧ ᱴᱚᱴᱠᱚ ᱞᱮᱫᱮ ᱨᱮ ᱨᱟᱵᱟᱝ ᱫᱤᱱᱤᱧ ᱨᱟᱯᱟᱜ ᱦᱚᱪᱚ ᱞᱮᱫᱮᱭᱟ᱾ ᱱᱚᱝᱠᱟᱱᱟᱜ ᱫᱩᱠ ᱦᱚᱸ ᱯᱟᱨᱚᱢ ᱥᱮᱱ ᱟᱠᱟᱱ ᱛᱤᱧᱟᱹ᱾ ᱦᱮᱸ, ᱚᱛᱚᱭᱮᱵ ᱱᱤᱛᱚᱜ ᱤᱧ ᱞᱟᱹᱭᱫᱟ, ᱱᱤᱛᱚᱜ ᱥᱩᱠ ᱥᱚᱢᱚᱭ ᱨᱮᱫᱚ ᱱᱤᱛᱚᱜ ᱫᱚ ᱵᱚᱦᱩ ᱦᱚᱲ ᱯᱮ ᱧᱮᱧᱟᱢᱤᱧ ᱠᱟᱱᱟ, ᱦᱟᱹᱭ ᱫᱟᱭ, ᱦᱳᱭ ᱫᱟᱭ, ᱮᱨᱮ ᱵᱟᱵᱟ, ᱡᱟᱦᱟᱸ ᱞᱮᱠᱟ ᱛᱮᱜᱮ ᱨᱳᱡᱽᱜᱟᱨᱮᱫ ᱛᱤᱧᱟᱹᱭ ᱛᱚ᱾ ᱦᱮᱸ? ᱮᱱᱟᱱ ᱡᱚᱠᱷᱚᱱ ᱩᱱᱟᱹᱜ ᱡᱩᱫᱤ ᱟᱵᱚ ᱡᱟᱦᱟᱸᱭ ᱠᱚᱜᱮ ᱟᱨᱠᱤ, ᱱᱚᱣᱟ ᱤᱫᱤ ᱠᱟᱛᱮ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ ᱡᱩᱫᱤ ᱠᱚ ᱫᱟᱬᱟᱱᱟ, ᱩᱱ ᱫᱚ ᱠᱳᱱᱳ ᱵᱷᱩᱞ ᱵᱟᱵᱚᱱ ᱧᱮᱧᱟᱢ ᱛᱟᱠᱚᱣᱟ, ᱦᱮᱸ? ᱮᱨᱯᱚᱨ ᱠᱩᱲᱤ ᱜᱤᱫᱽᱨᱟᱹ ᱡᱚᱠᱷᱚᱱᱮ ᱫᱟᱬᱟᱱᱟ, ᱩᱱ ᱫᱚ ᱵᱷᱩᱞᱮᱢ ᱧᱮᱧᱟᱢᱮᱫ ᱛᱟᱭᱟ᱾ ᱠᱟᱛᱷᱟ ᱥᱮ? ᱛᱟᱦᱞᱮ ᱠᱷᱟᱡ ᱫᱚ ᱠᱩᱲᱤ ᱜᱤᱫᱽᱨᱟᱹ ᱪᱮᱛᱟᱱ ᱨᱮᱜᱮ ᱛᱚ ᱦᱮᱸ, ᱛᱟᱦᱞᱮ ᱤᱧ, ᱦᱮᱸ, ᱛᱟᱦᱞᱮ ᱤᱧ ᱫᱚ ᱡᱩᱫᱤ ᱠᱩᱲᱤ ᱜᱤᱫᱽᱨᱟᱹ ᱠᱟᱱ ᱛᱤᱧᱟ, ᱤᱧ ᱫᱚ ᱫᱟᱬᱟᱱ ᱠᱟᱱ ᱛᱤᱧᱟ᱾ ᱦᱮᱸ ᱥᱮ? ᱚᱱᱟᱛᱮ ᱟᱢ ᱫᱚ, ᱟᱨ ᱩᱱᱤ ᱡᱚᱠᱷᱚᱱ ᱠᱚᱲᱟ ᱜᱤᱫᱽᱨᱟᱹ ᱥᱟᱛ ᱢᱩᱞᱩᱠᱮ ᱫᱟᱬᱟᱱ ᱠᱟᱱᱟ, ᱩᱱ ᱫᱚ ᱟᱢ ᱫᱚ ᱪᱮᱫ ᱦᱚᱸ ᱵᱟᱢ ᱢᱮᱱᱫᱟ᱾ ᱵᱟᱢ ᱢᱮᱱᱫᱟ᱾ ᱟᱫᱚ ᱦᱚᱸᱜᱼᱚ ᱱᱟ ᱠᱚ ᱱᱮᱛᱟᱨ ᱫᱚ ᱤᱧᱟᱹᱜ ᱵᱚᱦᱚᱜ ᱨᱮᱦᱚᱸ ᱦᱮᱡ ᱮᱱᱟ, ᱦᱚᱲ ᱦᱚᱸ ᱵᱟᱹᱭ ᱵᱟᱹᱭ ᱛᱤᱧ ᱥᱚᱠᱛᱚ ᱪᱟᱞᱟᱣ ᱮᱱᱟ᱾ ᱟᱫᱚ ᱚᱱᱟᱛᱮ ᱱᱮᱛᱟᱨ ᱫᱚ ᱦᱚᱲᱟᱜ ᱠᱟᱛᱷᱟ ᱢᱮᱱ ᱠᱚᱫᱚ ᱟᱫᱚ ᱵᱟᱹᱧ ᱠᱷᱟᱹᱛᱤᱨᱚᱜᱼᱟ ᱪᱮᱫ ᱦᱚᱸ᱾ ᱤᱧ ᱫᱚ ᱤᱧᱟᱹᱜ ᱤᱧ ᱧᱮᱞᱟ, ᱛᱟᱭ ᱤᱧᱟᱹᱜ ᱤᱧ ᱧᱮᱞᱟ, ᱦᱮᱸ᱾ ᱟᱨ ᱟᱢ ᱫᱚ ᱵᱟᱨᱭᱟ ᱠᱩᱲᱤ ᱜᱤᱫᱽᱨᱟᱹ ᱛᱟᱢ, ᱱᱟᱠᱷᱟᱱ ᱩᱱᱠᱤᱱ ᱪᱮᱛᱟᱱ ᱨᱮᱜᱮ ᱛᱚ ᱟᱢ ᱵᱷᱚᱨᱥᱟ ᱠᱟᱛᱮ ᱛᱟᱦᱮᱱ ᱦᱩᱭᱩᱜ ᱛᱟᱢᱟ, ᱦᱮᱸ ᱥᱮ? ᱮᱨᱯᱚᱨ ᱚᱲᱟᱜ ᱨᱮ ᱫᱩᱲᱩᱵ ᱛᱟᱦᱮᱸ ᱞᱮᱱᱠᱷᱟᱱ ᱡᱟᱦᱟᱸᱭ ᱦᱚᱲᱮ ᱨᱚᱲᱟᱭ, ᱤᱧ ᱫᱚ ᱩᱱᱤ ᱦᱚᱸᱛᱚ ᱦᱟᱸᱜ ᱵᱟᱭ ᱟᱹᱜᱩ ᱦᱚᱴᱚ ᱟᱹᱧᱟᱹ ᱥᱮ᱾ ᱵᱟᱝ᱾ ᱦᱮᱸ, ᱟᱹᱜᱩ ᱦᱚᱴᱚ ᱟᱹᱧᱟᱹ ᱠᱤ? ᱩᱱᱤ ᱫᱚ ᱢᱚᱪᱟ ᱛᱮ ᱨᱚᱲ ᱠᱮᱫᱟ᱾ ᱠᱚᱠᱷᱚᱱᱳ ᱦᱚᱲ ᱵᱟᱠᱚ ᱛᱟᱦᱮᱱᱟ, ᱱᱚᱣᱟ ᱫᱚ ᱵᱟᱲᱮ ᱠᱚᱨᱟ ᱢᱮᱱᱟᱜᱼᱟ᱾ ᱡᱚᱠᱷᱚᱱ ᱜᱮ ᱟᱢᱟᱜ ᱥᱩᱠ ᱴᱟᱭᱤᱢ ᱦᱤᱡᱩᱜᱼᱟ, ᱩᱱ ᱫᱚ ᱟᱢᱟᱜ ᱪᱤᱠᱟᱹᱛᱮ ᱤᱭᱟᱹᱭ ᱛᱟᱢᱟᱭ, ᱚᱱᱟ ᱡᱚᱠᱷᱚᱱ ᱜᱤᱫᱽᱨᱟᱹ ᱠᱤᱱ ᱯᱟᱲᱦᱟᱜ ᱛᱤᱧ ᱛᱟᱦᱮᱸᱫ, ᱩᱱ ᱛᱚ ᱪᱮᱫ ᱞᱮᱠᱟ ᱛᱤᱧ ᱪᱟᱞᱟᱜ ᱟᱹᱜᱩᱭᱮᱫ ᱛᱟᱦᱮᱸᱫ, ᱵᱟᱹᱧ ᱪᱟᱞᱟᱜ ᱛᱟᱦᱮᱸᱫ, ᱚᱠᱚᱭ ᱦᱚᱸᱛᱚ ᱩᱱ ᱫᱚ ᱵᱟᱨ ᱠᱟᱛᱷᱟ ᱦᱚᱸ ᱵᱟᱠᱚ ᱠᱩᱞᱤ ᱞᱮᱱᱟ ᱡᱮ ᱜᱤᱫᱽᱨᱟᱹ ᱵᱷᱟᱜᱮ ᱠᱤᱱ ᱨᱮᱡᱟᱞᱴ ᱤᱫᱤᱭᱮᱫ ᱛᱟᱢᱟ, ᱯᱟᱲᱦᱟᱜ ᱟᱞᱚᱢ ᱵᱚᱱᱫᱚ ᱦᱚᱪᱚ ᱠᱤᱱᱟ, ᱱᱚᱜᱼᱚᱭ 10 ᱴᱟᱠᱟ ᱥᱮ ᱱᱚᱜᱼᱚᱭ 5 ᱴᱟᱠᱟ, ᱩᱱ ᱛᱚ ᱵᱟᱝ ᱠᱚ ᱮᱢ ᱠᱟᱣᱫᱤᱧᱟ ᱥᱮ᱾ ᱛᱟᱦᱞᱮ ᱟᱫᱚ ᱚᱱᱟ ᱠᱚ ᱱᱮᱛᱟᱨ ᱫᱚᱧ ᱫᱤᱥᱟᱹ ᱵᱟᱲᱟᱭᱟ, ᱟᱫᱚᱧ ᱢᱮᱱᱟ, ᱳ ᱵᱟᱵᱟ, ᱦᱚᱲᱟᱜ ᱠᱟᱛᱷᱟ ᱛᱮ ᱟᱸᱡᱚᱢ ᱠᱟᱛᱮ ᱫᱚ ᱵᱟᱝ ᱦᱩᱭᱩᱜᱼᱟ᱾ ᱱᱮᱜᱼᱮ ᱱᱤᱝᱠᱟᱹ᱾ ᱛᱚ ᱟᱹᱰᱤ ᱫᱩᱠ ᱠᱟᱛᱮ ᱦᱚᱲ ᱠᱟᱜ ᱠᱤᱱᱟ ᱰᱚᱜᱚᱨ ᱢᱟᱹᱭ ᱛᱟᱹᱠᱤᱱ, ᱟᱨ ᱰᱚᱜᱚᱨ ᱟᱨ ᱪᱮᱫ ᱛᱟᱭ ᱧᱩᱛᱩᱢ? ᱦᱮᱸ, ᱞᱟᱝᱛᱤᱛᱤ ᱴᱩᱰᱩ᱾ ᱞᱟᱝᱛᱤᱛᱤ ᱴᱩᱰᱩ᱾ ᱩᱱᱤ ᱦᱚᱸ ᱮᱢ ᱮ ᱠᱚᱨᱟᱣ ᱫᱟᱭ᱾ ᱦᱮᱸ᱾ ᱮᱢ ᱮ ᱠᱚᱨᱟᱣ ᱫᱟᱭ ᱟᱨ ᱰᱚᱜᱚᱨ ᱢᱟᱹᱭ ᱫᱚ ᱯᱩᱨᱟᱹᱣ ᱠᱟᱫᱟ᱾ ᱵᱤ ᱮᱰ ᱦᱚᱸᱭ ᱠᱚᱨᱟᱣ ᱠᱟᱫᱟ᱾ ᱛᱚ ᱱᱩᱱᱟᱹᱜ ᱞᱟᱹᱲᱦᱟᱹᱭ ᱛᱟᱞᱟᱨᱮ ᱱᱚᱜᱼᱚᱭ ᱟᱭᱳ ᱯᱮ ᱧᱮᱞ ᱠᱟᱱᱟ, ᱛᱤᱱᱟᱹᱜ ᱠᱚᱥᱴᱚ ᱠᱟᱛᱮ ᱦᱚᱲ ᱠᱟᱜ ᱠᱤᱱᱟᱭ᱾ ᱛᱚ ᱟᱪᱪᱷᱟ, ᱟᱫᱚ ᱱᱤᱛᱚᱜ ᱫᱚ ᱠᱚᱥᱴᱚ ᱛᱤᱧ ᱟᱢᱟᱜ ᱡᱤᱭᱚᱱ ᱨᱮᱱᱟᱜ ᱛᱤᱧ ᱟᱸᱡᱚᱢ ᱠᱮᱫ ᱛᱟᱢᱟ᱾ ᱟᱪᱪᱷᱟ, ᱡᱤᱭᱚᱱ ᱠᱟᱹᱦᱱᱤ ᱢᱟᱧ ᱟᱸᱡᱚᱢ ᱠᱮᱫ ᱛᱟᱢᱟ, ᱛᱚ ᱥᱮᱨᱮᱧ ᱦᱚᱸ ᱚᱱᱠᱟᱢ ᱥᱮᱨᱮᱧ ᱛᱟᱦᱮᱸᱫ ᱡᱟᱛᱨᱟ ᱠᱚᱨᱮ, ᱛᱚ ᱡᱟᱛᱨᱟ ᱨᱮᱱᱟᱜ ᱜᱮ ᱢᱤᱫᱴᱟᱝ ᱥᱮᱨᱮᱧ ᱡᱩᱫᱤᱢ ᱟᱸᱡᱚᱢ ᱠᱤᱧᱟ᱾ ᱡᱟᱛᱨᱟ ᱨᱮᱱᱟᱜ ᱥᱮᱨᱮᱧ? ᱦᱳᱭ, ᱟᱢ ᱡᱟᱦᱟᱸᱢ ᱠᱩᱥᱤᱭᱟᱜᱼᱟ᱾ ᱚᱠᱚᱭ ᱚᱞᱟᱜ ᱢᱮ ᱛᱟᱦᱮᱸᱫ ᱱᱚᱣᱟ ᱥᱮᱨᱮᱧ ᱠᱚ, ᱞᱟᱹᱭ ᱢᱮ ᱠᱟᱹᱴᱤᱡ᱾ ᱛᱟᱦᱞᱮ ᱡᱟᱛᱨᱟ ᱨᱮᱱᱟᱜ ᱫᱚ ᱦᱮᱯᱨᱟᱣ ᱧᱩᱛᱩᱢ ᱩᱱᱤ ᱢᱤᱫᱴᱟᱝ ᱵᱳᱭ ᱤᱧ ᱨᱮᱱ ᱦᱚᱲ ᱜᱮ ᱚᱞ ᱞᱮᱫᱟᱭ᱾ ᱦᱮᱸ᱾ ᱚᱱᱟ ᱵᱳᱭ ᱨᱮᱱᱟᱜ ᱜᱮ ᱛᱟᱦᱞᱮ ᱢᱤᱫᱴᱟᱝ ᱥᱮᱨᱮᱧ, ᱱᱚᱣᱟᱧ ᱥᱮᱨᱮᱧ ᱛᱟᱦᱮᱸᱫ ᱤᱧ ᱜᱮ, ᱟᱹᱞᱤᱧ ᱡᱟ ᱛᱟᱹᱞᱤᱧ ᱜᱮᱞᱤᱧ ᱠᱚᱨᱟᱣ ᱛᱟᱦᱮᱸᱫ ᱚᱱᱟ ᱦᱚᱸ᱾ ᱟᱪᱪᱷᱟ᱾ ᱦᱮᱸ᱾ ᱦᱮᱸ᱾ ᱛᱟᱦᱞᱮ ᱚᱱᱟ ᱥᱮᱨᱮᱧ ᱜᱮ ᱢᱤᱫᱴᱟᱝ ᱤᱧ ᱟᱸᱡᱚᱢ ᱦᱮᱸ, ᱦᱮᱸ᱾ ᱱᱚᱣᱟ ᱫᱷᱟᱹᱨᱛᱤ ᱦᱮᱸᱥᱮ ᱡᱮᱥᱮᱠᱮᱡ, ᱫᱟᱨᱮ ᱱᱟᱹᱲᱤ ᱛᱮᱜᱮ ᱥᱟᱡᱟᱣ ᱯᱮᱨᱮᱡ᱾ ᱱᱚᱣᱟ ᱫᱷᱟᱹᱨᱛᱤ ᱦᱮᱸᱥᱮ ᱡᱮᱥᱮᱠᱮᱡ, ᱫᱟᱨᱮ ᱱᱟᱹᱲᱤ ᱛᱮᱜᱮ ᱥᱟᱡᱟᱣ ᱯᱮᱨᱮᱡ᱾ ᱚᱱᱮ ᱚᱱᱠᱟ ᱜᱮ ᱛᱤᱨᱤ ᱡᱤᱭᱚᱱ ᱥᱟᱡᱟᱣ ᱟᱞᱟᱝ ᱟᱞᱟᱝ ᱦᱮᱸᱥᱮ ᱡᱮᱥᱮᱠᱮᱡ᱾ ᱚᱱᱮ ᱚᱱᱠᱟ ᱜᱮ ᱛᱤᱨᱤ ᱡᱤᱭᱚᱱ ᱥᱟᱡᱟᱣ ᱟᱞᱟᱝ ᱟᱞᱟᱝ ᱦᱮᱸᱥᱮ ᱡᱮᱥᱮᱠᱮᱡ᱾ ᱫᱟᱨᱮ ᱰᱟᱹᱨᱢᱟ ᱯᱷᱟᱨᱠᱟᱣ ᱟᱠᱟᱱ, ᱦᱮᱢᱟᱞ ᱜᱮ ᱪᱚᱝ ᱩᱢᱩᱞ ᱟᱠᱟᱱ᱾ ᱫᱟᱨᱮ ᱰᱟᱹᱨᱢᱟ ᱯᱷᱟᱨᱠᱟᱣ ᱟᱠᱟᱱ, ᱦᱮᱢᱟᱞ ᱜᱮ ᱪᱚᱝ ᱩᱢᱩᱞ ᱟᱠᱟᱱ᱾ ᱚᱱᱮ ᱚᱱᱠᱟ ᱜᱮ ᱛᱤᱨᱤ ᱡᱤᱭᱚᱱ ᱥᱟᱡᱟᱣ ᱟᱞᱟᱝ ᱟᱞᱟᱝ ᱦᱮᱢᱟᱞ ᱩᱢᱩᱞ᱾ ᱚᱱᱮ ᱚᱱᱠᱟ ᱜᱮ ᱛᱤᱨᱤ ᱡᱤᱭᱚᱱ ᱥᱟᱡᱟᱣ ᱟᱞᱟᱝ ᱟᱞᱟᱝ ᱦᱮᱢᱟᱞ ᱩᱢᱩᱞ᱾ ᱟᱹᱰᱤ ᱱᱟᱯᱟᱭ ᱥᱮᱨᱮᱧ ᱟᱸᱡᱚᱢ ᱵᱚᱱᱟ, ᱡᱟᱹᱱᱤᱡ ᱟᱯᱮ ᱦᱚᱸ ᱱᱟᱯᱟᱭ ᱜᱮ ᱠᱩᱥᱤ ᱯᱮ ᱵᱩᱡᱷᱟᱹᱣ ᱠᱮᱫᱟ᱾ ᱛᱚ ᱱᱚᱣᱟ ᱫᱚ ᱡᱟᱛᱨᱟ ᱨᱮᱱᱟᱜ ᱥᱮᱨᱮᱧ ᱠᱟᱱ ᱛᱟᱭᱟ᱾ ᱛᱚ ᱱᱚᱣᱟ ᱡᱟᱛᱨᱟ ᱡᱚᱠᱷᱚᱱᱮᱢ ᱥᱮᱨᱮᱧᱟ, ᱟᱨ ᱩᱱ ᱥᱚᱢᱚᱭ ᱫᱚ ᱮᱱᱮᱡ ᱦᱚᱸᱛᱚ ᱦᱩᱭᱩᱜ ᱛᱟᱢᱟ᱾ ᱦᱮᱸ, ᱱᱚᱣᱟ ᱫᱚ ᱮᱢᱚᱱ ᱢᱤᱫᱴᱟᱝ ᱥᱤᱱ ᱛᱟᱦᱮᱸ ᱠᱟᱱ ᱛᱟᱹᱞᱤᱧᱟ᱾ ᱦᱮᱸ᱾ ᱤᱧ ᱨᱮᱱ ᱦᱚᱲ ᱫᱚ, ᱟᱹᱞᱤᱧ ᱜᱮᱞᱤᱧ ᱠᱚᱨᱟᱣ ᱛᱟᱦᱮᱸᱫ, ᱛᱚᱵᱮ ᱤᱧ ᱨᱮᱱ ᱦᱚᱲ ᱫᱚ ᱫᱟᱨᱮ ᱞᱤᱧ ᱨᱚᱦᱚᱭ ᱞᱟᱹᱜᱤᱫ᱾ ᱟᱪᱪᱷᱟ᱾ ᱰᱳᱵ ᱛᱟᱲᱟᱣ ᱪᱟᱞᱟᱣ ᱠᱟᱱᱟ, ᱤᱧ ᱫᱚ ᱫᱟᱠᱟ ᱩᱛᱩᱧ ᱪᱟᱞᱟᱣ ᱠᱟᱱᱟ᱾ ᱩᱱ ᱥᱚᱢᱚᱭ ᱨᱮ ᱟᱫᱚ ᱢᱤᱛᱟᱹᱧ ᱠᱟᱱᱟ, "ᱢᱟᱥᱮ ᱟᱞᱟᱝ ᱢᱚᱛᱚ ᱜᱮᱛᱚ ᱢᱮᱱᱟᱜ ᱞᱟᱝᱟ, ᱢᱤᱫᱴᱟᱝ ᱥᱮᱨᱮᱧ ᱛᱟᱞᱟᱝ ᱢᱮ᱾" ᱟᱪᱪᱷᱟ᱾ ᱟᱫᱚ ᱩᱱ ᱥᱚᱢᱚᱭ ᱨᱮ ᱚᱱᱟ ᱥᱮᱨᱮᱧ ᱤᱧ ᱥᱮᱨᱮᱧ ᱞᱮᱫᱟ᱾ ᱚᱱᱟ ᱫᱚ ᱥᱴᱮᱡ ᱨᱮ? ᱦᱮᱸ, ᱥᱴᱮᱡ ᱨᱮ᱾ ᱟᱪᱪᱷᱟ᱾ ᱱᱤᱝᱠᱟᱹ᱾ ᱱᱚᱣᱟ ᱵᱳᱭ ᱛᱮᱦᱚᱸ ᱫᱚᱢᱮ ᱯᱨᱟᱭᱤᱡᱽ ᱞᱤᱧ ᱜᱩᱴᱤᱭᱟᱹᱣ ᱞᱮᱫᱟ ᱩᱱ ᱥᱚᱢᱚᱭ ᱨᱮ᱾ ᱦᱮᱸ᱾ ᱢᱟᱱᱮ ᱟᱹᱵᱤᱱ ᱜᱮ ᱦᱤᱨᱳ ᱦᱤᱨᱳᱭᱤᱱ ᱟᱨᱠᱤ᱾ ᱦᱮᱸ, ᱦᱮᱸ᱾ ᱛᱚ ᱚᱵᱷᱤᱱᱚᱭᱮᱢ ᱩᱫᱩᱜ ᱫᱟᱲᱮᱭᱟᱜᱼᱟ ᱠᱟᱹᱴᱤᱡ ᱫᱩᱲᱩᱵ ᱫᱩᱲᱩᱵ? ᱢᱤᱫᱴᱟᱝ ᱚᱱᱠᱟ ᱡᱟᱦᱟᱸᱢ ᱧᱮᱞ ᱢᱮ, ᱠᱩᱥᱤᱭᱟᱜᱼᱟ᱾ ᱚᱵᱷᱤᱱᱚᱭ ᱫᱚ ᱩᱫᱩᱜᱚᱜᱼᱟ, ᱵᱟᱝ ᱠᱟᱛᱷᱟ ᱫᱚ ᱵᱟᱝ᱾ ᱟᱫᱚ ᱱᱤᱛᱚᱜ ᱢᱤᱫ ᱛᱚ ᱦᱚᱸᱭ ᱢᱮᱱ ᱜᱟᱱᱚᱜᱼᱟ, ᱠᱚᱢ ᱨᱮᱱᱟᱜ ᱦᱚᱸ 20 ᱵᱚᱪᱷᱚᱨ ᱚᱵᱷᱤᱱᱚᱭᱤᱧ ᱵᱟᱹᱜᱤ ᱠᱟᱫᱟ᱾ ᱦᱮᱸ᱾ ᱟᱨ ᱚᱵᱷᱤᱱᱚᱭ ᱫᱚ ᱦᱩᱭ ᱫᱚ ᱦᱩᱭᱩᱜᱼᱟ᱾ ᱰᱟᱭᱞᱚᱜ ᱡᱟᱦᱟᱸ ᱟᱨᱠᱤ, ᱡᱮ ᱟᱢ ᱢᱤᱫᱴᱟᱝ ᱰᱟᱭᱞᱚᱜ ᱮᱢ ᱞᱟᱹᱭᱟ, ᱡᱟᱦᱟᱸ ᱫᱚ ᱵᱷᱟᱜᱮᱢ ᱠᱩᱥᱤ ᱠᱟᱣᱫᱟ ᱚᱱᱟ ᱰᱟᱭᱞᱚᱜ᱾ ᱟᱫᱚ ᱱᱤᱛᱚᱜ ᱢᱤᱫ ᱛᱚ ᱪᱮᱫ ᱦᱚᱸ ᱚᱱᱠᱟ ᱥᱟᱺᱦᱤᱡ ᱫᱚ, ᱢᱟᱱᱮ, ᱡᱟᱦᱟᱸ ᱠᱚ ᱫᱤᱥᱟᱹ ᱢᱮᱱᱟᱜ ᱛᱤᱧᱟ, ᱦᱮᱸ᱾ ᱟᱫᱚ ᱚᱱᱟ ᱠᱚᱫᱚ ᱫᱚᱢᱮ ᱫᱚ ᱵᱟᱝ, ᱢᱟᱱᱮ, ᱥᱴᱮᱡ ᱨᱮᱱᱟᱜ ᱵᱮᱯᱟᱨ ᱥᱮ, ᱫᱚᱢᱮ ᱫᱚ ᱟᱫᱚ ᱵᱟᱝ ᱞᱟᱹᱭ ᱥᱟᱱᱟᱧ ᱠᱟᱱᱟ ᱱᱤᱛᱚᱜ ᱫᱚ᱾ ᱢᱟᱱᱮ, ᱟᱹᱰᱤ ᱫᱤᱱᱮᱢ ᱵᱚᱱᱫᱚ ᱠᱟᱱᱟ ᱛᱚ᱾ ᱟᱹᱰᱤ ᱫᱤᱱᱤᱧ ᱵᱚᱱᱫᱚ ᱠᱟᱱᱟ ᱥᱮ, ᱟᱨ ᱚᱵᱷᱤᱱᱚᱭ ᱡᱤᱱᱤᱥ ᱫᱚ, ᱢᱟᱱᱮ, ᱱᱤᱝᱠᱟᱹ ᱫᱚᱢᱮ ᱪᱚᱨᱪᱟ ᱵᱟᱝ ᱛᱟᱦᱮᱸ ᱪᱚᱨᱪᱟ ᱵᱟᱝ ᱛᱟᱦᱮᱸ ᱞᱮᱱᱠᱷᱟᱱ ᱫᱚᱢᱮ ᱮᱠᱴᱟ ᱵᱟᱝ ᱦᱮᱡ ᱜᱚᱫᱚᱜ ᱛᱤᱧᱟ᱾ ᱦᱮᱸ, ᱱᱤᱝᱠᱟᱹ᱾ ᱛᱟᱦᱞᱮ ᱥᱮᱨᱮᱧ ᱜᱮ ᱟᱨ ᱢᱤᱫᱴᱟᱝ ᱞᱟᱹᱭ ᱛᱟᱵᱚᱱ ᱢᱮ᱾ ᱥᱮᱨᱮᱧ ᱜᱮ ᱟᱨ ᱢᱤᱫᱴᱟᱝ᱾ ᱛᱟᱦᱞᱮ ᱱᱚᱣᱟ ᱫᱚ ᱵᱤᱪᱟᱹᱨ ᱜᱮ ᱵᱟᱯ ᱫᱷᱚᱱ ᱢᱮᱱᱛᱮ ᱢᱤᱫᱴᱟᱝ ᱵᱳᱭ, ᱚᱱᱟ ᱨᱮᱱᱟᱜ ᱥᱮᱨᱮᱧ᱾ ᱦᱟᱯᱮ ᱦᱟᱸᱜ, ᱚᱱᱟ ᱦᱚᱸ ᱟᱹᱰᱤ ᱫᱤᱱ ᱥᱮᱨᱮᱧ ᱞᱮᱫᱟ ᱛᱚ, ᱴᱷᱤᱠ ᱴᱷᱟᱠ ᱤᱧ ᱞᱟᱹᱭ ᱫᱟᱲᱮᱭᱟᱢᱟ ᱥᱮ ᱵᱟᱝ ᱦᱟᱸᱜ᱾ ᱟᱪᱪᱷᱟ, ᱡᱟᱦᱟᱸ ᱞᱮᱠᱟ ᱜᱮ, ᱟᱢ ᱛᱚ ᱡᱟᱦᱟᱸ ᱛᱤᱱᱟᱹᱜ ᱫᱤᱥᱟᱹ ᱢᱮᱱᱟᱜ ᱛᱟᱢᱟ, ᱚᱱᱟ ᱠᱚ᱾ ᱥᱟᱫᱟᱨᱤ ᱨᱮᱱᱟᱜ ᱱᱚᱣᱟ ᱢᱟᱹᱱᱢᱤ ᱡᱤᱣᱤ ᱫᱚ, ᱵᱟᱹᱱᱩᱜ ᱟᱱᱟ ᱮᱠᱟᱞ ᱱᱤᱨᱤᱠ ᱛᱷᱟᱹᱣᱤ ᱫᱚ, ᱛᱤᱢᱤᱱ ᱨᱮ ᱪᱚᱝ ᱫᱩᱲᱩᱡᱩᱜᱼᱟ ᱚᱠᱚᱭ ᱵᱟᱰᱟᱭᱟᱭ, ᱚᱠᱚᱭ ᱵᱟᱰᱟᱭᱟᱭ, ᱛᱤᱢᱤᱱ ᱨᱮ ᱪᱚᱝ ᱫᱩᱲᱩᱡᱩᱜᱼᱟ ᱚᱠᱚᱭ ᱵᱟᱰᱟᱭᱟ᱾ ᱡᱤᱨᱤ ᱱᱚᱣᱟ ᱡᱤᱭᱚᱱ ᱞᱤᱸᱜᱤᱱ ᱠᱟᱱ, ᱥᱩᱠ ᱫᱩᱠ ᱟᱨ ᱨᱮᱸᱜᱮᱡ ᱨᱟᱵᱟᱝ ᱜᱟᱛᱮ ᱟᱠᱟᱱ, ᱥᱟᱫᱮᱨ ᱡᱚᱱᱚᱢ ᱦᱮᱞᱟ ᱛᱮᱫᱚ ᱵᱟᱵᱚᱱ ᱢᱟᱞᱚᱴᱟ, ᱵᱟᱵᱚᱱ ᱢᱟᱞᱚᱴᱟ, ᱥᱟᱫᱮᱨ ᱡᱚᱱᱚᱢ ᱦᱮᱞᱟ ᱛᱮᱫᱚ ᱵᱟᱵᱚᱱ ᱢᱟᱞᱚᱴᱟ᱾ ᱟᱹᱰᱤ ᱱᱟᱯᱟᱭ᱾ ᱟᱸᱡᱚᱢ ᱠᱮᱫᱟ ᱡᱟᱛᱨᱟ ᱨᱮᱱᱟᱜ ᱱᱚᱣᱟ ᱠᱚᱫᱚ ᱥᱮᱨᱮᱧ ᱛᱟᱵᱚᱱ, ᱦᱮᱸ ᱥᱮ?